ᱛᱚ ᱥᱟᱱᱟᱢ ᱠᱚ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱛᱚ ᱛᱮᱦᱮᱧᱟᱜ ᱡᱟᱦᱟᱸ ᱞᱟᱭᱤᱵᱷ ᱠᱞᱟᱥ ᱠᱟᱱᱟ, ᱚᱸᱰᱮ ᱯᱮ ᱧᱮᱞᱮᱫ ᱛᱟᱵᱚᱱᱟ ᱯᱮᱲᱟ ᱚᱱᱚᱬᱦᱮ, ᱡᱟᱦᱟᱸ ᱫᱚ ᱛᱤᱨᱭᱳ ᱛᱮᱛᱟᱝ ᱚᱱᱚᱬᱦᱮ ᱯᱩᱛᱷᱤ ᱠᱷᱚᱱ ᱱᱚᱣᱟ ᱚᱱᱚᱬᱦᱮ ᱫᱚ ᱦᱟᱛᱟᱣ ᱠᱟᱱᱟ᱾ ᱟᱨ ᱱᱚᱣᱟ ᱚᱱᱚᱬᱦᱮ ᱫᱚ ᱡᱟᱦᱟᱸ ᱫᱚ ᱢᱟᱱ ᱦᱚᱨᱤᱦᱚᱨᱚ ᱦᱟᱸᱥᱫᱟ ᱜᱚᱢᱠᱮᱭᱟᱜ ᱚᱞ ᱚᱱᱚᱬᱦᱮ ᱯᱩᱛᱷᱤ᱾ ᱟᱨ ᱛᱮᱦᱮᱧ ᱫᱚ ᱱᱚᱣᱟ ᱚᱱᱚᱬᱦᱮ ᱵᱚᱱ ᱯᱟᱲᱦᱟᱜᱼᱟ᱾ ᱟᱨ ᱡᱟᱦᱟᱸ ᱞᱮᱠᱟ ᱜᱮ ᱮᱢ, ᱦᱮᱸ ᱥᱮ? ᱛᱚ ᱚᱱᱟ ᱞᱮᱠᱟᱛᱮ ᱱᱚᱰᱮ ᱵᱟᱱᱟᱨ ᱥᱤᱞᱮᱵᱟᱥ ᱨᱮᱱᱟᱜ ᱜᱮ ᱡᱟᱦᱟᱸ ᱫᱚ ᱠᱚᱵᱷᱟᱨ ᱦᱩᱭᱩᱜ ᱠᱟᱱᱟ᱾ ᱛᱚ ᱚᱱᱟ ᱞᱮᱠᱟ ᱛᱮᱜᱮ ᱡᱟᱦᱟᱸᱭ ᱠᱚ ᱱᱚᱣᱟ ᱪᱮᱱᱮᱞ ᱮᱠᱷᱚᱱ ᱟᱹᱣᱨᱤ ᱯᱮ ᱥᱟᱵᱥᱠᱨᱟᱭᱤᱵ ᱛᱟᱵᱚᱱᱟ, ᱥᱟᱵᱥᱠᱨᱟᱭᱤᱵ ᱛᱟᱵᱚᱱ ᱯᱮ, ᱦᱮᱸ ᱥᱮ, ᱥᱮᱭᱟᱨ ᱛᱟᱵᱚᱱ ᱯᱮ᱾ ᱟᱨ ᱟᱯᱮ ᱠᱚᱣᱟᱜ ᱡᱟᱦᱟᱸ ᱜᱚᱲᱚ ᱥᱚᱯᱚᱦᱚᱫ, ᱚᱱᱟ ᱮᱠᱟᱞ ᱞᱟᱹᱠᱛᱤ ᱢᱮᱱᱟᱜ ᱟᱠᱟᱫᱟ᱾ ᱟᱨ ᱚᱱᱟ ᱞᱮᱠᱟ ᱛᱮᱜᱮ ᱛᱮᱦᱮᱧᱟᱜ ᱠᱞᱟᱥ ᱫᱚᱵᱚᱱ ᱮᱛᱚᱦᱚᱵᱟ᱾ ᱡᱟᱦᱟᱸᱭ ᱞᱟᱭᱤᱵᱷ ᱮᱠᱷᱚᱱ ᱟᱹᱣᱨᱤ ᱯᱮ ᱡᱚᱭᱮᱱ ᱛᱟᱵᱚᱱᱟ, ᱛᱚ ᱞᱚᱜᱚᱱ ᱢᱟᱪᱷᱟ ᱡᱚᱭᱮᱱ ᱛᱟᱵᱚᱱ ᱯᱮ, ᱦᱮᱸ ᱥᱮ᱾ ᱡᱟᱦᱟᱸ ᱫᱚ ᱦᱩᱭᱩᱜ ᱠᱟᱱᱟ ᱡᱮ ᱱᱚᱣᱟ ᱚᱱᱚᱬᱦᱮ ᱯᱟᱲᱦᱟᱣ ᱯᱚᱨᱮ ᱡᱟᱦᱟᱸ ᱫᱚ ᱢᱤᱫᱴᱟᱝ ᱟᱨᱚᱧ ᱩᱫᱩᱜ ᱟᱯᱮᱭᱟ, ᱥᱮ ᱡᱟᱦᱟᱸ ᱫᱚ ᱠᱞᱟᱥ ᱦᱩᱭᱩᱜᱼᱟ, ᱚᱱᱟ ᱠᱟᱛᱮ MCQ type ᱠᱩᱠᱞᱤ ᱛᱟᱞᱟᱝ, ᱦᱮᱸ ᱥᱮ᱾ ᱡᱟᱦᱟᱸ ᱫᱚ ᱱᱚᱰᱮ ᱧᱮᱞ ᱛᱟᱵᱚᱱ ᱯᱮ, ᱢᱮᱱᱟᱜ ᱟᱠᱟᱫᱟ, ᱡᱟᱦᱟᱸ ᱫᱚ ᱚᱱᱟ ᱨᱮᱱᱟᱜ MCQ, ᱦᱮᱸ ᱥᱮ᱾ ᱯᱮᱲᱟ ᱦᱚᱨᱤᱦᱚᱨ ᱦᱟᱸᱥᱫᱟ ᱜᱚᱢᱠᱮᱭᱟᱜ ᱚᱞ ᱢᱟᱞᱴᱤ ᱪᱚᱭᱮᱥ ᱠᱚᱥᱪᱮᱱ, ᱢᱮᱱᱫᱚ MCQ type ᱡᱟᱦᱟᱸ ᱠᱚᱥᱪᱮᱱ ᱦᱩᱭᱩᱜᱼᱟ᱾ ᱛᱚ ᱱᱚᱰᱮ ᱯᱮ ᱧᱮᱞ ᱫᱟᱲᱮᱭᱟᱜ ᱠᱟᱱᱟ, ᱡᱟᱦᱟᱸ ᱫᱚ ᱱᱚᱝᱠᱟ ᱠᱟᱛᱮ᱾ ᱛᱚ ᱱᱤᱭᱟᱹ ᱢᱟᱲᱟᱝ ᱨᱮᱜᱮ ᱡᱟᱦᱟᱸ ᱫᱚ ᱯᱳᱭᱞᱳ ᱱᱚᱣᱟ ᱚᱱᱚᱬᱦᱮ ᱵᱚᱱ ᱯᱟᱲᱦᱟᱜᱼᱟ, ᱟᱨ ᱤᱱᱟᱹ ᱯᱚᱨᱮ ᱠᱷᱟᱱ ᱜᱮ ᱛᱚ ᱡᱟᱭᱦᱳᱠ ᱠᱟᱱᱟ, ᱱᱤᱛᱚᱜ ᱡᱟᱦᱟᱸ ᱱᱚᱰᱮ ᱵᱚᱱ ᱯᱟᱲᱦᱟᱜᱼᱟ ᱱᱚᱣᱟ ᱚᱱᱚᱬᱦᱮ, ᱟᱨ ᱤᱱᱟᱹ ᱯᱚᱨᱮ ᱜᱮ ᱡᱟᱦᱟᱸ ᱵᱚᱱ ᱧᱮᱞ ᱠᱮᱫᱟ MCQ ᱠᱩᱠᱞᱤ ᱛᱮᱞᱟ ᱟᱠᱷᱲᱟ, ᱚᱱᱟ ᱦᱚᱸᱵᱚᱱ ᱜᱟᱞᱚᱪ ᱛᱚᱨᱟᱭᱟ, ᱦᱮᱸ ᱥᱮ᱾ ᱛᱚ ᱱᱚᱰᱮ ᱱᱤᱛᱚᱜ ᱡᱟᱦᱟᱸ ᱱᱚᱰᱮ ᱢᱮᱱᱟᱜ ᱟᱠᱟᱫᱟ ᱱᱚᱣᱟ ᱚᱱᱚᱬᱦᱮ ᱯᱳᱭᱞᱳ, ᱠᱤᱱᱛᱩ ᱡᱟᱦᱟᱸ ᱫᱚ ᱢᱚᱬᱮ ᱜᱚᱴᱟᱝ ᱛᱷᱟᱨ ᱢᱮᱱᱟᱜ ᱟᱠᱟᱫᱟ, ᱮᱵᱚᱝ ᱚᱱᱟ ᱞᱮᱠᱟᱛᱮ ᱱᱚᱰᱮ ᱵᱟᱰᱟᱭ ᱧᱟᱢᱚᱜ ᱠᱟᱱᱟ ᱡᱮ ᱪᱮᱫ ᱞᱮᱫᱟᱭ, ᱯᱮᱲᱟ ᱚᱱᱚᱬᱦᱮ, ᱮᱵᱚᱝ ᱡᱟᱦᱟᱸ ᱵᱚᱱ ᱞᱟᱹᱭ ᱠᱮᱫᱟ ᱱᱚᱣᱟ ᱫᱚ ᱚᱱᱚᱬᱦᱤᱭᱟᱹ, ᱦᱚᱨᱤᱦᱚᱨ ᱦᱟᱸᱥᱫᱟ ᱜᱚᱢᱠᱮ, ᱡᱟᱦᱟᱸ ᱫᱚ ᱯᱚᱭᱟᱨ ᱪᱷᱚᱱᱫᱚ ᱞᱮᱠᱟᱛᱮ ᱱᱚᱣᱟ ᱚᱱᱚᱬᱦᱮ ᱫᱚᱭ ᱜᱟᱵᱟᱱ ᱟᱠᱟᱫᱟ᱾ ᱦᱮᱸ ᱥᱮ? ᱱᱚᱣᱟ ᱯᱚᱭᱟᱨ ᱪᱷᱚᱱᱫᱚ ᱮᱵᱚᱝ ᱱᱚᱣᱟ ᱚᱱᱚᱬᱦᱮ ᱵᱚᱱ ᱯᱟᱲᱦᱟᱜᱼᱟ ᱟᱨ ᱵᱚᱱ ᱧᱮᱞᱟ ᱡᱮ ᱯᱳᱭᱞᱳ ᱛᱷᱟᱨ ᱪᱮᱫ ᱞᱟᱹᱭᱫᱟᱭ, ᱡᱮ ᱩᱱᱤ ᱫᱚ ᱚᱠᱚᱭ ᱠᱟᱱᱟᱭ ᱡᱤᱯᱤᱭᱳ ᱫᱟᱱᱟᱝ ᱠᱷᱚᱱᱮ ᱠᱚᱭᱚᱜ ᱠᱟᱱ᱾ ᱨᱤᱢᱤᱞ ᱛᱮᱭ ᱮᱥᱮᱫ ᱟᱠᱟᱱ ᱩᱱᱤᱭᱟᱜ ᱛᱟᱨᱟᱥ ᱡᱚᱨᱚᱝ ᱡᱚᱨᱚᱝ, ᱦᱮᱸ, ᱩᱱᱤᱭᱟᱜ ᱩᱢᱩᱞ ᱨᱤᱞᱟᱹᱢᱟᱞᱟ᱾ ᱩᱱᱤ ᱫᱚᱭ ᱚᱠᱚᱭ ᱠᱟᱱᱟ ᱯᱤᱭᱳ ᱱᱚᱣᱟ ᱫᱷᱟᱹᱨᱛᱤ ᱨᱮᱭ ᱫᱩᱞᱟᱹᱲᱚᱜ ᱠᱟᱱ, ᱫᱟᱱᱟᱝ ᱠᱷᱚᱱᱮ ᱪᱮᱨᱮᱡ ᱠᱟᱱ ᱩᱱᱤᱭᱟᱜ ᱫᱩᱞᱟᱹᱲ ᱰᱤᱧ ᱰᱟᱹᱵᱩᱨ᱾ ᱫᱷᱟᱹᱨᱛᱤ ᱩᱢ ᱟᱬᱜᱚᱱ ᱥᱚᱨᱚᱵᱚᱨᱚ, ᱩᱱᱤ ᱫᱚ ᱚᱠᱚᱭ ᱠᱟᱱᱟᱭ ᱯᱤᱭᱳ ᱱᱚᱣᱟ ᱢᱟᱰᱣᱟ ᱨᱮᱭ ᱫᱩᱲᱩᱵ ᱟᱠᱟᱱ, ᱫᱩᱲᱩᱵ ᱟᱠᱟᱱ, ᱩᱠᱩ ᱩᱠᱩᱛᱮᱭ ᱦᱤᱡᱩᱜ, ᱩᱠᱩ ᱩᱠᱩᱛᱮ ᱪᱤᱠᱟᱹᱜ ᱠᱟᱱᱟᱭ, ᱩᱠᱩ ᱩᱠᱩᱛᱮᱭ ᱦᱮᱡ ᱥᱮᱱᱚᱜ ᱠᱟᱱ, ᱩᱱᱤᱭᱟᱜ ᱟᱲᱟᱝ ᱟᱹᱰᱤ ᱥᱤᱵᱤᱞᱟ, ᱩᱱᱤᱭᱟᱜ ᱨᱚᱲ ᱞᱟᱸᱫᱟ ᱟᱹᱰᱤ ᱥᱚᱲᱚᱢᱟ᱾ ᱩᱱᱤ ᱫᱚ ᱚᱠᱚᱭ ᱠᱟᱱᱟᱭ ᱯᱤᱭᱳ, ᱥᱟᱲᱟ ᱥᱟᱛᱤᱧ ᱠᱩᱠᱢᱩ ᱨᱮᱭ ᱦᱤᱡᱩᱜ ᱠᱟᱱ, ᱧᱤᱫᱟᱹ ᱵᱮᱲᱟᱭ ᱦᱤᱨᱤᱧ ᱠᱟᱱ᱾ ᱩᱱᱤᱭᱟᱜ ᱱᱮᱣᱛᱟ ᱟᱹᱰᱤ ᱦᱟᱦᱟᱲᱟᱜ ᱟᱱ, ᱩᱱᱤᱭᱟᱜ ᱜᱤᱨᱟᱹ ᱟᱹᱰᱤ ᱥᱟᱹᱜᱩᱱᱟᱱ᱾ ᱩᱱᱤ ᱫᱚ ᱡᱟᱦᱟᱸᱭ ᱠᱟᱱ ᱜᱮ ᱯᱤᱭᱳ, ᱥᱟᱯᱲᱟᱣ ᱥᱟᱣᱟᱨ ᱠᱟᱛᱮᱧ ᱩᱥᱟᱹᱨᱟ ᱤᱧ ᱫᱩᱧ ᱧᱤᱨ ᱥᱮᱱᱚᱜ ᱦᱩᱨᱟᱹᱯᱷᱟ ᱨᱮ᱾ ᱩᱱᱤ ᱫᱚ ᱠᱚᱭᱚᱜ ᱟᱠᱟᱫ ᱫᱤᱧᱟᱭ ᱥᱟᱺᱜᱤᱧ ᱠᱷᱚᱱᱟᱜ, ᱟᱨ ᱩᱱᱤ ᱫᱚ ᱫᱩᱞᱟᱹᱲᱤᱧᱟᱭ ᱤᱧ ᱦᱨᱤᱫᱚᱭ ᱠᱷᱚᱱᱟᱜ᱾ ᱛᱚ ᱱᱚᱣᱟ ᱞᱮᱠᱟᱛᱮ ᱱᱚᱰᱮ ᱡᱟᱦᱟᱸ ᱚᱱᱚᱬᱦᱮ, ᱛᱚ ᱱᱚᱣᱟ ᱚᱱᱚᱬᱦᱮ ᱵᱚᱱ ᱯᱟᱲᱦᱟᱣ ᱢᱩᱪᱟᱹᱫ ᱠᱮᱫᱟ᱾ ᱦᱮᱸ ᱥᱮ, ᱮᱨᱯᱚᱨ ᱡᱟᱦᱟᱸ ᱦᱩᱭᱩᱜ ᱠᱟᱱᱟ ᱡᱮ ᱱᱚᱰᱮ ᱱᱚᱣᱟ ᱚᱱᱚᱬᱦᱮ ᱨᱮᱱᱟᱜ ᱡᱟᱦᱟᱸ ᱫᱚ ᱥᱟᱨ ᱠᱟᱛᱷᱟ ᱥᱮ ᱱᱚᱣᱟ ᱚᱱᱚᱬᱦᱮ ᱨᱮᱱᱟᱜ ᱡᱟᱦᱟᱸ ᱜᱟᱹᱦᱤᱨ ᱛᱮᱫ ᱥᱮ ᱱᱚᱣᱟ ᱨᱮᱱᱟᱜ ᱡᱟᱦᱟᱸ ᱚᱱᱚᱬᱦᱤᱭᱟᱹ ᱚᱠᱟ ᱞᱮᱠᱟ ᱪᱮᱫ ᱮ ᱢᱮᱱᱮᱫ ᱠᱟᱱᱟ, ᱛᱚ ᱱᱚᱣᱟ ᱠᱟᱹᱴᱤᱡ ᱠᱷᱟᱴᱚ ᱛᱮᱵᱚᱱ ᱜᱟᱞᱚᱪᱟ᱾ ᱤᱱᱟᱹ ᱯᱚᱨᱮ ᱜᱮ ᱡᱟᱦᱟᱸ ᱫᱚ MCQ ᱠᱩᱠᱞᱤ ᱛᱮᱞᱟ ᱟᱠᱟᱨ ᱥᱮᱫ ᱵᱚᱱ ᱪᱟᱞᱟᱜᱼᱟ᱾ ᱦᱮᱸ ᱥᱮ? ᱛᱚ ᱮᱨ ᱯᱚᱨᱚᱵᱚᱨᱛᱤ ᱠᱟᱛᱮ ᱡᱟᱦᱟᱸ ᱚᱱᱚᱬᱦᱮ ᱠᱚ ᱢᱮᱱᱟᱜ ᱟᱠᱟᱫᱟ, ᱡᱟᱦᱟᱸ ᱛᱤᱨᱭᱳ ᱛᱮᱛᱟᱝ ᱚᱱᱚᱬᱦᱮ ᱯᱩᱛᱷᱤ ᱠᱷᱚᱱᱟᱜ, ᱛᱚ ᱥᱟᱱᱟᱢ ᱚᱱᱚᱬᱦᱮ ᱠᱚᱜᱮ ᱮᱨᱯᱚᱨ ᱦᱤᱡᱩᱜᱼᱟ᱾ ᱦᱮᱸ, ᱟᱨ ᱡᱟᱦᱟᱸ ᱫᱚ ᱥᱚᱵᱷᱟ ᱠᱩᱠᱢᱩ ᱡᱟᱦᱟᱸ ᱯᱟᱴ ᱦᱮᱱᱟᱜ ᱟᱠᱟᱫᱟ ᱛᱟᱭᱚᱢ, ᱢᱟᱱᱮ ᱟᱨ ᱢᱤᱫᱴᱟᱝ ᱯᱟᱴ ᱦᱮᱱᱟᱜ ᱟᱠᱟᱫᱟ, ᱥᱮ ᱚᱱᱟ ᱫᱚ ᱜᱟᱯᱟ ᱥᱮ ᱢᱮᱭᱟᱝ ᱢᱤᱫ ᱫᱤᱱ ᱵᱚᱱ ᱠᱞᱟᱥᱟ᱾ ᱮᱸᱰᱮᱠᱷᱟᱱ ᱛᱟᱨᱯᱚᱨᱮ ᱡᱟᱦᱟᱸ ᱫᱚ ᱦᱤᱡᱩᱜ ᱠᱟᱱᱟ ᱡᱮ ᱯᱮᱲᱟ, ᱯᱮᱲᱟ ᱫᱚ ᱵᱟᱝ, ᱛᱤᱨᱭᱳ ᱛᱮᱛᱟᱝ ᱚᱱᱚᱬᱦᱮ ᱨᱮᱱᱟᱜ ᱡᱟᱦᱟᱸ ᱠᱚ ᱚᱱᱚᱬᱦᱮ ᱢᱮᱱᱟᱜ ᱟᱠᱟᱫᱟ, ᱡᱟᱦᱟᱸ ᱫᱚ JSSC ᱮᱵᱚᱝ ᱥᱟᱱᱛᱟᱞᱤ WBCC ᱨᱮ ᱡᱟᱦᱟᱸ ᱢᱮᱱᱟᱜ ᱟᱠᱟᱫᱟ, ᱚᱱᱟ ᱞᱮᱠᱟᱛᱮ ᱚᱱᱟ ᱠᱚᱵᱚᱱ ᱜᱟᱞᱚᱪᱟ᱾ ᱡᱮᱢᱚᱱ ᱵᱟᱦᱟ ᱰᱷᱟᱹᱞᱟᱹᱜ ᱚᱱᱚᱬᱦᱮ ᱢᱮᱱᱟᱜ ᱟᱠᱟᱫᱟ, ᱚᱱᱟ ᱨᱮᱱᱟᱜ ᱚᱱᱚᱬᱦᱮ ᱠᱚᱦᱚᱸ ᱠᱤᱱᱛᱩ MCQ ᱮᱵᱚᱝ ᱱᱚᱣᱟ ᱚᱱᱚᱬᱦᱮ ᱵᱚᱱ ᱯᱟᱲᱦᱟᱜᱼᱟ᱾ ᱚᱱᱟ ᱞᱮᱠᱟ ᱛᱮᱜᱮ ᱮᱨ ᱯᱚᱨᱚᱵᱚᱨᱛᱤ ᱵᱷᱤᱛᱨᱤ ᱠᱚᱫᱚ ᱦᱤᱡᱩᱜᱼᱟ, ᱦᱮᱸ ᱥᱮ᱾ ᱡᱟᱦᱟᱸ ᱫᱚ ᱟᱯᱮ ᱯᱮ ᱞᱟᱹᱭᱮᱫ ᱛᱟᱦᱮᱸ ᱠᱟᱱᱟ ᱡᱮ MCQ ᱦᱚᱸ ᱫᱚᱨᱠᱟᱨᱚᱜᱼᱟ, ᱡᱟᱦᱟᱸ ᱫᱚ ᱟᱯᱮ ᱯᱟᱲᱦᱟᱣ ᱨᱮᱯᱮ ᱥᱩᱵᱤᱫᱷᱟ ᱫᱟᱲᱮᱭᱟᱜᱼᱟ, ᱢᱟᱱᱮ ᱥᱩᱵᱤᱫᱷᱟᱜ ᱢᱟᱯᱮ, ᱦᱮᱸ ᱥᱮ᱾ ᱛᱚ ᱚᱱᱟ ᱯᱚᱨᱮ ᱡᱟᱦᱟᱸ ᱫᱚ ᱨᱟᱹᱦᱤ ᱨᱟᱣᱟᱜ ᱠᱟᱱ ᱜᱟᱭᱟᱱ ᱢᱮᱱᱟᱜ ᱟᱠᱟᱫᱟ, ᱛᱚ ᱡᱟᱦᱟᱸᱭ ᱠᱚ ᱵᱟᱝᱯᱮ ᱡᱚᱭᱮᱱ ᱟᱠᱟᱫᱟ ᱮᱠᱷᱚᱱᱳ, ᱛᱚ ᱥᱚᱢᱚᱭ ᱫᱚ ᱵᱟᱹᱱᱩᱜ ᱟᱠᱟᱫᱟ᱾ ᱛᱚ ᱡᱟᱭᱦᱳᱠ, ᱟᱯᱮᱭᱟᱜ ᱡᱟᱦᱟᱸ ᱞᱮᱠᱟᱛᱮ ᱠᱟᱹᱴᱤᱡ ᱩᱯᱚᱠᱟᱨᱚᱜ ᱞᱮᱠᱟᱛᱮ ᱟᱯᱮ ᱦᱚᱸ ᱱᱚᱣᱟ ᱪᱤᱠᱟᱹ ᱤᱭᱩᱴᱩᱵᱽ ᱨᱮ ᱥᱟᱵᱥᱠᱨᱟᱭᱤᱵᱽ ᱢᱮ ᱟᱨ ᱥᱮ ᱥᱟᱵᱥᱠᱨᱟᱭᱤᱵᱽ ᱛᱟᱵᱚᱱ ᱯᱮ᱾ ᱚᱱᱟ ᱥᱟᱶᱛᱮᱧ ᱞᱟᱹᱭᱟ ᱡᱮ ᱡᱟᱦᱟᱸᱭ ᱠᱚ ᱦᱚᱭᱛᱳ ᱟᱞᱮᱭᱟᱜ ᱡᱟᱦᱟᱸ ᱚᱱᱞᱟᱭᱤᱱ ᱯᱮᱡᱽ ᱠᱚᱨᱮ ᱵᱟᱯᱮ ᱡᱚᱭᱮᱱ ᱫᱟᱲᱮ ᱠᱟᱣᱫᱟ, ᱱᱚᱣᱟ ᱪᱮᱱᱮᱞ ᱪᱤᱠᱟᱹᱭ ᱯᱮ ᱟᱨ ᱥᱮᱭᱟᱨ ᱛᱟᱵᱚᱱ ᱯᱮ, ᱟᱨ ᱱᱚᱝᱠᱟᱱᱟᱜ ᱵᱷᱤᱰᱤᱭᱳ ᱟᱹᱰᱤ ᱦᱚᱲ ᱠᱚ ᱧᱮᱞ ᱫᱟᱲᱮᱭᱟᱜ ᱢᱟ, ᱦᱮᱸ ᱥᱮ᱾ ᱚᱱᱠᱟ ᱞᱮᱠᱟ ᱛᱮᱜᱮ ᱛᱚ ᱛᱟᱭᱚᱢ ᱫᱟᱨᱟᱢ ᱟᱨᱚ ᱦᱤᱡᱩᱜᱼᱟ ᱯᱚᱨᱚᱵᱚᱨᱛᱤ ᱨᱮ ᱯᱟᱴ ᱯᱷᱩᱴ ᱯᱟᱴ, ᱦᱮᱸ ᱥᱮ᱾ ᱛᱚ ᱱᱚᱰᱮ ᱡᱟᱦᱟᱸ ᱱᱚᱰᱮ ᱨᱮᱱᱟᱜ ᱢᱩᱞ ᱥᱟᱨᱟᱝᱥᱚ ᱥᱮ ᱥᱟᱨ ᱠᱟᱛᱷᱟ ᱪᱮᱫ ᱮ ᱞᱟᱹᱭᱮᱫ ᱠᱟᱱᱟ, ᱠᱟᱹᱴᱤᱡ ᱵᱚᱱ ᱜᱟᱞᱚᱪ ᱞᱮᱜᱮ᱾ ᱱᱚᱰᱮ ᱩᱱᱤ ᱫᱚ ᱢᱮᱱᱫᱚ ᱱᱚᱰᱮ ᱢᱤᱫᱴᱟᱝ ᱡᱟᱦᱟᱸ ᱚᱱᱚᱬᱦᱤᱭᱟᱹ ᱪᱤᱠᱟᱹ, ᱩᱱᱤ ᱫᱚ ᱚᱠᱚᱭ ᱠᱟᱱᱟᱭ, ᱡᱟᱦᱟᱸ ᱫᱚ ᱟᱭᱟᱜ ᱚᱱᱛᱚᱨ ᱢᱚᱱᱮ ᱨᱮ ᱪᱤᱠᱟᱹᱜ ᱠᱟᱱᱟᱭ, ᱦᱤᱡᱩᱜ ᱠᱟᱱᱟᱭ, ᱥᱮᱱᱚᱜ ᱠᱟᱱᱟᱭ, ᱥᱮ ᱩᱱᱤ ᱤᱫᱤ ᱠᱟᱛᱮᱫ ᱥᱟᱨᱟ ᱜᱷᱟᱹᱲᱤᱡ ᱜᱮ ᱪᱤᱠᱟᱹᱜ ᱠᱟᱱᱟᱭ, ᱩᱭᱦᱟᱹᱨᱮᱫ ᱠᱟᱱᱟᱭ᱾ ᱯᱩᱭᱞᱩ ᱛᱷᱟᱨ ᱨᱮ ᱡᱟᱦᱟᱸᱭ ᱞᱟᱹᱭᱮᱫ ᱠᱟᱱᱟᱭ, ᱩᱱᱤ ᱫᱚ ᱚᱠᱚᱭ ᱠᱟᱱᱟᱭ? ᱡᱤᱯᱤᱭᱳ ᱫᱟᱱᱟᱝ ᱠᱷᱚᱱᱮ ᱠᱚᱭᱚᱜ ᱠᱟᱱ, ᱨᱤᱢᱤᱞ ᱛᱮᱭ ᱮᱥᱮᱫ ᱟᱠᱟᱱ᱾ ᱛᱚ ᱱᱚᱰᱮ ᱦᱚᱭᱛᱳ ᱟᱵᱚ ᱵᱚᱱ ᱡᱟᱦᱟᱸ ᱧᱮᱞᱚᱜ ᱠᱟᱱ ᱥᱮ ᱚᱱᱚᱬᱦᱤᱭᱟᱹ ᱞᱟᱹᱭᱮᱫ ᱠᱟᱱ, ᱩᱱᱤᱭᱟᱜ ᱩᱭᱦᱟᱹᱨ ᱞᱮᱠᱟᱛᱮ ᱥᱮ ᱟᱭᱟᱜ ᱠᱚᱞᱯᱚᱱᱟ ᱥᱮ ᱟᱹᱱᱟᱹᱭᱠᱟᱹᱣ ᱫᱟᱨᱟᱭ ᱛᱮ ᱡᱮ ᱩᱱᱤ ᱪᱤᱠᱟᱹᱭᱮᱫᱟᱭ, ᱢᱤᱫᱴᱟᱝ ᱡᱤᱯᱤᱭᱳ ᱢᱟᱱᱮ ᱡᱷᱳᱲ ᱫᱟᱱᱟᱝ ᱠᱷᱚᱱ ᱦᱚᱸ ᱞᱟᱹᱭ ᱜᱟᱱᱚᱜᱼᱟ, ᱥᱮ ᱡᱟᱦᱟᱸ ᱫᱚ ᱥᱮᱨᱢᱟ ᱨᱤᱢᱤᱞ ᱨᱮᱱᱟᱜ ᱡᱟᱦᱟᱸ ᱨᱟᱨᱦᱟ ᱫᱟᱱᱟᱝ ᱠᱷᱚᱱᱟᱜ ᱪᱤᱠᱟᱹᱭᱮᱫ ᱠᱟᱱᱟᱭ, ᱨᱤᱢᱤᱞ ᱛᱮᱭ ᱮᱥᱮᱫ ᱟᱠᱟᱱ᱾ ᱛᱚ ᱱᱚᱝᱠᱟᱱᱟᱜ ᱡᱟᱦᱟᱸ ᱫᱚ ᱢᱤᱫᱴᱟᱝ ᱦᱮᱸᱫᱮ ᱨᱤᱢᱤᱞ ᱡᱚᱠᱷᱚᱱ ᱨᱟᱠᱟᱵᱼᱟ, ᱛᱚ ᱚᱱᱟ ᱠᱤᱱᱛᱩ ᱨᱟᱞᱦᱟ ᱨᱮᱱᱟᱜ ᱡᱟᱦᱟᱸ ᱫᱚ ᱚᱱᱟ ᱫᱚ ᱠᱤᱱᱛᱩ ᱨᱚᱝ ᱯᱚᱨᱤᱵᱚᱨᱛᱚᱱᱚᱜᱼᱟ, ᱡᱟᱦᱟᱸ ᱫᱚ, ᱦᱮᱸ, ᱮᱥᱮᱫᱚᱜᱼᱟ ᱚᱱᱟᱛᱮ᱾ ᱟᱨ ᱚᱱᱟ ᱞᱮᱠᱟᱛᱮ ᱠᱤᱱᱛᱩ ᱩᱱᱤ ᱫᱚ ᱪᱤᱠᱟᱹᱜ ᱠᱟᱱᱟ, ᱚᱸᱰᱮ ᱠᱷᱚᱱᱟᱜ ᱡᱮ ᱩᱱᱤᱭᱟᱜ ᱛᱟᱨᱟᱥ ᱡᱷᱚᱨᱚᱝ ᱡᱷᱚᱨᱚᱝ ᱩᱱᱤᱭᱟᱜ ᱩᱢᱩᱞ ᱨᱤᱞᱟᱹᱢᱟᱞᱟ᱾ ᱛᱚ ᱩᱱᱤ ᱡᱟᱦᱟᱸ ᱥᱤᱛᱩᱝ ᱡᱟᱦᱟᱸ ᱛᱮᱨᱡᱮᱫ ᱥᱮ ᱵᱮᱲᱟ ᱞᱮᱠᱟ ᱠᱚᱞᱯᱚᱱᱟ ᱠᱟᱛᱮ ᱡᱟᱦᱟᱸᱭ ᱞᱟᱹᱭᱮᱫ ᱠᱟᱱᱟᱭ, ᱦᱮᱸ ᱥᱮ, ᱩᱱᱤᱭᱟᱜ ᱛᱟᱨᱟᱥ ᱡᱟᱦᱟᱸ ᱥᱤᱛᱩᱝ ᱡᱮᱢᱚᱱ ᱡᱚᱨᱚᱝ ᱥᱤᱛᱩᱝ ᱟᱭ ᱠᱟᱱᱟ ᱟᱹᱰᱤ ᱡᱳᱨ ᱱᱚᱝᱠᱟᱱᱟᱜ, ᱟᱨ ᱩᱱᱤᱭᱟᱜ ᱩᱢᱩᱞ ᱨᱤᱞᱟᱹᱢᱟᱞᱟ, ᱡᱟᱦᱟᱸ ᱫᱚ ᱠᱤᱱᱛᱩ ᱢᱤᱫ ᱢᱤᱫ ᱚᱠᱛᱚ ᱥᱤᱛᱩᱝ ᱚᱠᱛᱚ ᱨᱮ ᱡᱟᱦᱟᱸ ᱫᱚ ᱪᱤᱠᱟᱹᱜ ᱠᱟᱱᱟ ᱡᱮ ᱨᱟᱞᱦᱟ ᱛᱮ ᱠᱤᱱᱛᱩ ᱩᱱᱤ ᱪᱟᱸᱫᱚᱭ ᱫᱟᱱᱟᱝ ᱞᱮᱱᱠᱷᱟᱱ ᱡᱟᱦᱟᱸ ᱫᱚ ᱢᱤᱫᱴᱟᱝ ᱫᱷᱟᱹᱨᱛᱤ ᱨᱮ ᱪᱤᱠᱟᱹᱜᱼᱟ, ᱢᱟᱱᱮ ᱮᱥᱮᱫᱚᱜᱼᱟ᱾ ᱮᱥᱮᱫ ᱞᱮᱱᱠᱷᱟᱱ ᱜᱮ ᱩᱱᱤᱭᱟᱜ ᱡᱟᱦᱟᱸ ᱥᱤᱛᱩᱝ ᱨᱮᱱᱟᱜ ᱤᱭᱟᱹ ᱫᱚ ᱠᱤᱱᱛᱩ ᱮᱥᱮᱫᱚᱜᱼᱟ᱾ ᱚᱱᱟ ᱞᱮᱠᱟᱛᱮ ᱟᱵᱚ ᱡᱟᱦᱟᱸ ᱵᱚᱱ ᱪᱮᱫ ᱞᱮᱫᱟ ᱰᱩᱸᱰᱨᱩᱜ ᱥᱮ ᱡᱟᱦᱟᱸ ᱞᱮᱠᱟ, ᱛᱚ ᱰᱩᱸᱰᱨᱩᱜ ᱮᱫᱟᱭ ᱥᱮ ᱱᱚᱝᱠᱟᱱᱟᱜ ᱵᱚᱱ ᱢᱮᱱ ᱜᱮᱭᱟ᱾ ᱛᱚ ᱴᱷᱤᱠ ᱚᱱᱠᱟ ᱜᱮ ᱡᱮ ᱡᱚᱠᱷᱚᱱ ᱱᱚᱰᱮ ᱚᱱᱚᱬᱦᱤᱭᱟᱹ ᱪᱤᱠᱟᱹ ᱡᱮ ᱟᱭᱤᱡ ᱯᱮᱲᱟ ᱢᱮᱱᱫᱚ ᱫᱩᱞᱟᱹᱲᱤᱭᱟᱹ ᱞᱮᱠᱟᱛᱮ ᱱᱚᱰᱮ ᱫᱚ ᱠᱤᱱᱛᱩ ᱩᱭᱦᱟᱹᱨᱮᱫ ᱠᱟᱱᱟᱭ, ᱦᱮᱸ ᱥᱮ, ᱯᱮᱲᱟ ᱢᱮᱱᱫᱚ ᱫᱩᱞᱟᱹᱲᱤᱭᱟᱹ ᱞᱮᱠᱟ ᱡᱟᱦᱟᱸ ᱠᱤᱱᱛᱩ ᱪᱤᱠᱟᱹ ᱩᱱᱤ ᱫᱚᱭ ᱩᱭᱦᱟᱹᱨᱮ ᱠᱟᱱᱟ ᱥᱮ ᱩᱱᱤᱭᱟᱜ ᱠᱟᱛᱷᱟ ᱱᱚᱰᱮᱭ ᱞᱟᱹᱭᱮᱫ ᱠᱟᱱᱟᱭ᱾ ᱟᱨ ᱩᱱᱤᱭᱟᱜ ᱪᱮᱫ ᱩᱢᱩᱞ ᱦᱚᱸ ᱨᱤᱞᱟᱹᱢᱟᱞᱟ ᱠᱤᱱᱛᱩ ᱟᱹᱰᱤ ᱢᱚᱡᱽ, ᱡᱚᱠᱷᱚᱱ ᱜᱮ ᱢᱤᱫᱴᱟᱝ ᱥᱤᱛᱩᱝ ᱯᱚᱨ ᱡᱩᱫᱤ ᱡᱟᱦᱟᱸ ᱢᱤᱫᱴᱟᱝ ᱰᱩᱸᱰᱨᱩᱜ ᱥᱮ ᱱᱚᱝᱠᱟᱱᱟᱜ ᱥᱤᱛᱩᱝ ᱟᱪᱠᱟ ᱠᱤᱪᱷᱩ ᱠᱷᱚᱱ ᱦᱚᱭᱛᱳ ᱵᱚᱱᱫᱚᱜᱼᱟ, ᱡᱟᱦᱟᱸ ᱵᱚᱱ ᱧᱮᱞᱟ ᱪᱟᱸᱫᱳᱣᱟᱜ ᱡᱟᱦᱟᱸ ᱛᱟᱨᱟᱥ, ᱛᱚ ᱟᱹᱰᱤ ᱢᱚᱡᱽ ᱥᱮ ᱨᱤᱞᱟᱹᱢᱟᱞᱟ ᱢᱟᱱᱮ ᱥᱮ ᱱᱟᱯᱟᱭ ᱟᱹᱭᱠᱟᱹᱜᱼᱟ, ᱚᱱᱟ ᱞᱮᱠᱟᱛᱮ ᱞᱟᱹᱭᱮᱫ ᱠᱟᱱᱟᱭ᱾ ᱩᱱᱤ ᱫᱚ ᱚᱠᱚᱭ ᱠᱟᱱᱟᱭ ᱯᱤᱭᱳ, ᱱᱚᱣᱟ ᱫᱷᱟᱹᱨᱛᱤ ᱨᱮᱭ ᱫᱩᱞᱟᱹᱲ ᱠᱟᱱ, ᱫᱟᱱᱟᱝ ᱠᱷᱚᱱᱮ ᱪᱮᱨᱮᱡ ᱠᱟᱱ᱾ ᱩᱱᱤᱭᱟᱜ ᱫᱩᱞᱟᱹᱲ ᱨᱤᱧ ᱰᱟᱵᱩᱨ ᱫᱷᱟᱹᱨᱛᱤ ᱨᱮ, ᱫᱷᱟᱹᱨᱛᱤ ᱩᱢ ᱟᱬᱜᱚ ᱥᱚᱨᱚᱵᱚᱨᱚ᱾ ᱦᱮᱸᱥᱮ? ᱡᱟᱦᱟᱸ ᱫᱚ ᱦᱩᱭᱩᱜ ᱠᱟᱱᱟ ᱡᱮ ᱱᱚᱰᱮ ᱟᱨᱚ ᱡᱟᱦᱟᱸ ᱫᱚ ᱵᱟᱨ ᱵᱟᱨ ᱱᱚᱣᱟ ᱚᱱᱚᱬᱦᱮ ᱠᱟᱛᱷᱟ ᱨᱮ ᱠᱤᱱᱛᱩ ᱯᱤᱭᱳ ᱠᱟᱛᱷᱟᱭ ᱵᱮᱵᱚᱦᱟᱨ ᱠᱟᱫᱟ, ᱢᱤᱫᱴᱟᱝ ᱯᱤᱭᱳ ᱪᱮᱬᱮᱭᱟᱜ ᱥᱮ ᱩᱱᱤ ᱩᱫᱽᱫᱮᱥᱥᱚ ᱠᱟᱛᱮ ᱜᱮ ᱡᱟᱦᱟᱸᱭ ᱫᱚ ᱱᱚᱰᱮ ᱚᱱᱚᱬᱦᱤᱭᱟᱹ ᱪᱤᱠᱟᱹᱭ ᱠᱟᱱᱟ ᱡᱮ ᱠᱚᱞᱯᱚᱱᱟᱭ ᱠᱟᱱᱟᱭ᱾ ᱦᱮᱸᱥᱮ, ᱱᱚᱰᱮ ᱱᱚᱣᱟ ᱫᱷᱟᱹᱨᱛᱤ ᱨᱮᱭ ᱫᱩᱞᱟᱹᱲ ᱠᱟᱱ, ᱫᱟᱱᱟᱝ ᱠᱷᱚᱱᱮ ᱪᱮᱨᱮᱡ ᱠᱟᱱ, ᱩᱱᱤᱭᱟᱜ ᱫᱩᱞᱟᱹᱲ ᱰᱤᱧ ᱰᱟᱵᱩᱨᱮᱱ ᱫᱷᱟᱹᱨᱛᱤ ᱨᱮᱧ, ᱫᱷᱟᱹᱨᱛᱤ ᱩᱢ ᱟᱬᱜᱚᱱ ᱥᱚᱨᱚᱵᱚᱨᱚ᱾ ᱡᱟᱦᱟᱸ ᱫᱚ ᱦᱩᱭᱩᱜ ᱠᱟᱱᱟ ᱮᱠᱢᱟᱛᱨᱚ ᱡᱩᱫᱤ ᱡᱟᱦᱟᱸ ᱵᱚᱱ ᱞᱟᱹᱭᱮᱫ ᱠᱟᱱᱟ, ᱱᱚᱰᱮ ᱡᱟᱦᱟᱸ ᱢᱤᱫᱴᱟᱝ ᱨᱟᱥᱟ ᱥᱮ ᱪᱚᱢᱚᱠ ᱨᱚᱪᱮ ᱟᱹᱭᱠᱟᱹᱣᱮᱫ ᱠᱟᱱᱟ᱾ ᱛᱚ ᱚᱱᱟ ᱞᱮᱠᱟ ᱠᱟᱛᱷᱟ ᱠᱟᱱ, ᱧᱤᱫᱟᱹ ᱵᱮᱲᱟᱭ ᱪᱤᱠᱟᱹᱜ ᱠᱟᱱᱟ, ᱦᱤᱨᱤᱭᱟᱹᱧ ᱠᱟᱱ, ᱩᱱᱤᱭᱟᱜ ᱠᱟᱛᱷᱟ ᱠᱟᱱ, ᱧᱤᱫᱟᱹ ᱵᱮᱲᱟᱭ ᱪᱤᱠᱟᱹᱜ ᱠᱟᱱᱟ, ᱦᱤᱨᱤᱭᱟᱹᱧ ᱠᱟᱱ, ᱩᱱᱤᱭᱟᱜ ᱱᱮᱣᱛᱟ ᱟᱹᱰᱤ ᱠᱟᱱ, ᱧᱤᱫᱟᱹ ᱵᱮᱲᱟᱭ ᱪᱤᱠᱟᱹᱜ ᱠᱟᱱᱟ, ᱦᱤᱨᱤᱭᱟᱹᱧ ᱠᱟᱱ, ᱩᱱᱤᱭᱟᱜ ᱱᱮᱣᱛᱟ ᱟᱹᱰᱤ ᱥᱚᱲᱚᱢᱟ, ᱥᱚᱲᱚᱢᱟ᱾ ᱟᱨ ᱪᱮᱫ ᱞᱮᱫᱟᱭ, ᱩᱱᱤᱭᱟᱜ ᱜᱤᱨᱟᱹ ᱟᱹᱰᱤ ᱥᱟᱹᱜᱩᱱᱟ᱾ ᱛᱚ ᱱᱚᱝᱠᱟ ᱞᱮᱠᱟᱛᱮ ᱡᱟᱦᱟᱸ ᱫᱚ ᱞᱟᱹᱭᱮᱫ ᱠᱟᱱᱟ ᱡᱮ ᱯᱤᱭᱳᱣᱟᱜ ᱠᱟᱛᱷᱟ, ᱡᱟᱦᱟᱸ ᱫᱚ ᱢᱤᱫᱴᱟᱝ ᱯᱤᱭᱳ ᱪᱮᱬᱮ ᱞᱮᱠᱟᱱᱟᱜ, ᱡᱟᱦᱟᱸ ᱫᱚ ᱢᱤᱫᱴᱟᱝ ᱩᱱᱤᱭᱟᱜ ᱨᱟᱜ ᱞᱮᱠᱟᱛᱮ ᱚᱠᱟ ᱞᱮᱠᱟᱱᱟᱜ ᱠᱟᱛᱷᱟ, ᱵᱟᱨᱛᱟ ᱵᱟᱦᱚᱠ ᱥᱮ ᱱᱚᱝᱠᱟᱱᱟᱜ ᱠᱷᱚᱵᱚᱨ ᱠᱚ ᱤᱫᱤ ᱟᱹᱜᱩᱭᱟ, ᱥᱟᱹᱜᱩᱱ ᱵᱮᱥᱟᱹᱜᱩᱱ ᱮᱵᱚᱝ ᱟᱭᱟᱜ ᱡᱟᱦᱟᱸ ᱨᱟᱜ ᱛᱟᱞᱟᱛᱮ, ᱦᱮᱸᱥᱮ? ᱚᱱᱟ ᱞᱮᱠᱟᱛᱮ ᱟᱵᱚ ᱢᱤᱫᱴᱟᱝ ᱡᱟᱦᱟᱸ ᱢᱤᱫᱴᱟᱝ ᱱᱤᱥᱟᱹᱱᱟ ᱥᱮ ᱥᱚᱝᱠᱮᱛ ᱵᱚᱱ ᱧᱟᱢᱟ, ᱚᱱᱟ ᱞᱮᱠᱟᱛᱮ ᱱᱚᱣᱟ ᱢᱮᱱ ᱜᱟᱱᱚᱜᱼᱟ᱾ ᱛᱚ ᱱᱚᱣᱟ ᱞᱮᱠᱟᱛᱮ ᱡᱟᱦᱟᱸ ᱫᱚ ᱛᱚ ᱱᱚᱣᱟ ᱞᱮᱠᱟᱛᱮ ᱡᱟᱦᱟᱸ ᱫᱚ ᱞᱟᱹᱭᱮᱫ ᱠᱟᱱᱟ ᱡᱮ ᱥᱟᱹᱜᱩᱱ ᱮᱵᱚᱝ ᱡᱟᱦᱟᱸ ᱡᱮ ᱱᱮᱣᱛᱟᱭ ᱠᱟᱱᱟᱭ ᱥᱮ ᱩᱱᱤ ᱥᱟᱶᱛᱮ ᱧᱟᱯᱟᱢ ᱞᱟᱹᱜᱤᱫ ᱛᱮ ᱡᱟᱦᱟᱸ ᱫᱚ ᱱᱚᱰᱮ ᱞᱟᱹᱭᱮᱫ ᱠᱟᱱᱟᱭ ᱡᱮ ᱩᱱᱤᱭᱟᱜ ᱜᱤᱨᱟᱹ ᱟᱹᱰᱤ ᱥᱟᱹᱜᱩᱱᱟ, ᱢᱮᱱᱫᱚ ᱡᱟᱦᱟᱸ ᱫᱚ ᱩᱱᱤ ᱥᱟᱶᱛᱮ ᱧᱟᱯᱟᱢ ᱨᱮᱱᱟᱜ ᱡᱟᱦᱟᱸ ᱫᱚ ᱢᱤᱫᱴᱟᱝ ᱪᱮᱫ? ᱧᱟᱯᱟᱢ ᱞᱟᱹᱜᱤᱫ ᱛᱮ ᱡᱟᱦᱟᱸ ᱫᱚ ᱢᱤᱫᱴᱟᱝ ᱥᱟᱹᱜᱩᱱ ᱜᱤᱨᱟᱹᱭ ᱠᱳᱞᱟᱭ ᱠᱟᱱᱟ ᱥᱮ ᱱᱚᱰᱮ ᱧᱟᱯᱟᱢ ᱨᱮᱱᱟᱜ ᱥᱮ ᱟᱹᱠᱤᱱ ᱥᱟᱢᱟᱝ ᱥᱟᱢᱟᱝ ᱠᱤᱱ ᱧᱟᱯᱟᱢ ᱫᱟᱲᱮᱭᱟᱜ ᱢᱟ, ᱦᱮᱸ᱾ ᱛᱟᱨᱯᱚᱨᱮ ᱞᱟᱹᱭᱫᱟ ᱩᱱᱤᱭᱟᱜ ᱱᱮᱣᱛᱟ ᱟᱹᱰᱤ ᱥᱚᱲᱚᱢᱟ, ᱢᱮᱱᱫᱚ ᱩᱱᱤ ᱡᱮ ᱟᱡ ᱮ ᱱᱮᱣᱛᱟᱭ ᱠᱟᱱᱟ ᱥᱮ ᱩᱱᱤ ᱥᱟᱶᱛᱮ ᱧᱟᱯᱟᱢ ᱨᱚᱯᱚᱲ ᱞᱟᱹᱜᱤᱫ ᱡᱟᱦᱟᱸ ᱢᱤᱫᱴᱟᱝ ᱴᱷᱟᱲᱚ ᱜᱚᱴᱟᱭᱮᱫᱟᱭ ᱚᱠᱛᱚ, ᱦᱮᱸ᱾ ᱛᱚ ᱟᱨ ᱜᱤᱨᱟᱹ ᱦᱚᱸᱭ ᱠᱳᱞᱟᱭ ᱠᱟᱱᱟ ᱥᱮ ᱱᱮᱣᱛᱟᱭ ᱠᱟᱱᱟᱭ ᱥᱮ ᱧᱤᱫᱟᱹᱭᱮᱫᱟᱭ᱾ ᱟᱨ ᱪᱮᱫ ᱛᱟᱨ ᱞᱟᱦᱟ ᱨᱮᱜᱮ ᱪᱮᱫ ᱠᱮᱫᱟ, ᱩᱱᱤᱭᱟᱜ ᱚᱱᱛᱚᱨ ᱨᱮ ᱢᱮᱱᱫᱚ ᱡᱟᱹᱯᱤᱫ ᱠᱩᱠᱱᱩᱢ ᱨᱮᱦᱚᱸ ᱠᱤᱱᱛᱩ ᱡᱟᱦᱟᱸ ᱫᱚᱭ ᱞᱟᱹᱭᱮᱫ ᱠᱟᱱᱟ ᱡᱮ ᱠᱩᱠᱢᱩ ᱨᱮᱭ ᱦᱤᱡᱩᱜ ᱠᱟᱱᱟ ᱟᱨ ᱞᱟᱹᱭᱫᱟᱭ ᱧᱤᱫᱟᱹ ᱵᱮᱲᱟᱭ ᱦᱤᱨᱤᱭᱤᱧ ᱠᱟᱱᱟ᱾ ᱦᱚᱭᱛᱳ ᱡᱟᱦᱟᱸᱭ ᱞᱟᱹᱭᱫᱟᱭ ᱡᱮ ᱟᱨ ᱢᱟᱡᱷᱮ ᱢᱟᱡᱷᱮ ᱦᱚᱭᱛᱳ ᱦᱤᱡᱩᱜ ᱠᱟᱱᱟᱭ ᱦᱤᱨᱤ ᱞᱮᱠᱟ ᱟᱨᱮ ᱪᱟᱞᱟᱜ ᱠᱟᱱᱟ, ᱦᱮᱸ, ᱧᱤᱫᱟᱹ ᱵᱮᱲᱟ ᱜᱮ, ᱡᱟᱦᱟᱸ ᱫᱚ ᱟᱭᱟᱜ ᱟᱹᱱᱟᱹᱭᱠᱟᱹᱣ ᱨᱮᱱᱟᱜ ᱢᱤᱫᱴᱟᱝ ᱡᱟᱦᱟᱸ ᱫᱚᱵᱚᱱ ᱧᱮᱞᱮᱫ ᱠᱟᱱᱟ ᱡᱮ ᱩᱱᱤᱭᱟᱜ ᱫᱩᱞᱟᱹᱲ ᱨᱮ ᱱᱚᱝᱠᱟᱭ ᱩᱱᱩᱢ ᱟᱸᱜᱮᱱ ᱠᱟᱱᱟ, ᱡᱟᱦᱟᱸ ᱫᱚ ᱱᱚᱰᱮ ᱢᱤᱫᱴᱟᱝ ᱠᱟᱛᱷᱟ ᱱᱚᱰᱮ ᱵᱚᱱ ᱧᱮᱞ ᱫᱟᱲᱮᱭᱟᱜ ᱠᱟᱱᱟ ᱚᱠᱟ ᱞᱮᱠᱟᱛᱮ ᱡᱮ ᱥᱟᱨᱟ ᱜᱷᱟᱹᱲᱤᱡ ᱜᱮ ᱠᱤᱱᱛᱩ ᱟᱡ ᱯᱮᱲᱟ ᱢᱮᱱᱫᱚ ᱫᱩᱞᱟᱹᱲᱤᱭᱟᱹ ᱠᱟᱛᱷᱟ ᱜᱮ ᱱᱚᱰᱮ ᱩᱭᱦᱟᱹᱨ ᱵᱷᱟᱵᱽᱱᱟᱭᱮᱫ ᱠᱟᱱᱟᱭ, ᱦᱮᱸ, ᱟᱨ ᱚᱱᱠᱟᱱᱟᱜ ᱠᱟᱛᱷᱟ ᱩᱱᱤ ᱤᱫᱤ ᱠᱟᱛᱮᱫ ᱟᱭᱟᱜ ᱢᱚᱱᱮᱨᱮ ᱡᱟᱦᱟᱸ ᱜᱩᱨᱞᱟᱹᱜ ᱠᱟᱱ ᱥᱮ ᱟᱭᱟᱜ ᱨᱚᱲ ᱞᱟᱸᱫᱟ ᱨᱮ ᱥᱮ ᱟᱭᱟᱜ ᱟᱪᱟᱨ ᱵᱮᱵᱚᱦᱟᱨ ᱡᱟᱦᱟᱸ ᱫᱚ ᱯᱷᱩᱴᱮᱞᱚᱜ ᱠᱟᱱᱟ, ᱦᱮᱸ᱾ ᱛᱚ ᱡᱚᱠᱷᱚᱱ ᱢᱤᱫᱴᱟᱝ ᱠᱚᱲᱟ ᱥᱟᱶ ᱠᱩᱲᱤ ᱡᱩᱫᱤ ᱢᱤᱫᱴᱟᱝ ᱫᱩᱞᱟᱹᱲ ᱨᱮ ᱪᱤᱠᱟᱹᱜᱼᱟᱭ, ᱥᱮ ᱫᱩᱞᱟᱹᱲ ᱡᱷᱟᱹᱞᱤ ᱛᱮ ᱥᱮ ᱫᱩᱞᱟᱹᱲ ᱢᱟᱭᱟ ᱛᱮ ᱛᱚᱞ ᱛᱚᱯᱚᱞᱚᱜᱼᱟᱭ, ᱛᱚ ᱩᱱᱤᱭᱟᱜ ᱟᱪᱟᱨ ᱵᱮᱵᱚᱦᱟᱨ ᱚᱠᱟ ᱞᱮᱠᱟ ᱦᱩᱭ ᱫᱟᱲᱮᱭᱟᱜᱼᱟ, ᱚᱱᱟ ᱠᱟᱛᱷᱟ ᱱᱚᱰᱮ ᱥᱚᱫᱚᱨᱚᱜ ᱠᱟᱱᱟ ᱱᱚᱣᱟ, ᱦᱮᱸ, ᱚᱱᱚᱬᱦᱤᱭᱟᱹ ᱱᱚᱣᱟ ᱠᱟᱛᱷᱟ ᱜᱮ ᱠᱤᱱᱛᱩ ᱜᱟᱵᱟᱱ ᱟᱠᱟᱫᱟᱭ᱾ ᱛᱟᱨᱯᱚᱨᱮ ᱢᱩᱪᱟᱹᱫ ᱛᱷᱟᱨ ᱨᱮ ᱡᱟᱦᱟᱸᱭ ᱞᱟᱹᱭᱮᱫ ᱠᱟᱱᱟᱭ ᱡᱮ ᱩᱱᱤ ᱫᱚ ᱡᱟᱦᱟᱸᱭ ᱠᱟᱱ ᱜᱮ ᱯᱤᱭᱳ, ᱥᱟᱯᱲᱟᱣ ᱥᱟᱣᱟᱨ ᱠᱟᱛᱮ ᱩᱥᱟᱹᱨᱟ ᱤᱧ ᱫᱩᱧ ᱧᱤᱨ ᱥᱮᱱᱚᱜ ᱦᱩᱨᱟᱹ ᱯᱷᱟᱨᱮ, ᱩᱱᱤ ᱫᱚ ᱠᱚᱭᱚᱜ ᱟᱠᱟᱫ ᱧᱤᱫᱟᱹ ᱫᱤᱧᱟᱹᱧ ᱥᱟᱺᱜᱤᱧ ᱠᱷᱚᱱ, ᱩᱱᱤ ᱫᱚ ᱫᱩᱞᱟᱹᱲ ᱤᱧᱟᱭ ᱤᱧ ᱦᱨᱤᱫᱚᱭ ᱠᱷᱚᱱ᱾ ᱡᱟᱦᱟᱸ ᱫᱚ ᱱᱚᱰᱮ ᱞᱟᱹᱭᱮᱫ ᱠᱟᱱᱟᱭ ᱡᱮ ᱩᱱᱤ ᱥᱟᱶᱛᱮ ᱡᱟᱦᱟᱸ ᱱᱮᱣᱛᱟ ᱟᱠᱟᱫᱮᱭᱟ ᱥᱮ ᱜᱤᱨᱟᱹᱭ ᱮᱢ ᱠᱟᱣᱫᱮᱭᱟ, ᱛᱚ ᱩᱱᱤ ᱥᱟᱶᱛᱮ ᱪᱤᱠᱟᱹᱜ ᱠᱟᱱᱟᱭ, ᱥᱟᱹᱛ ᱥᱟᱯᱲᱟᱣ ᱠᱟᱛᱮᱫ ᱡᱟᱦᱟᱸ ᱫᱚ ᱞᱟᱹᱭᱫᱟᱭ ᱩᱥᱟᱹᱨᱟ ᱩᱱᱤ ᱥᱟᱶᱛᱮ ᱪᱤᱠᱟᱹᱜᱼᱟᱭ, ᱧᱤᱨ ᱥᱮᱱᱚᱜᱼᱟᱭ ᱦᱟᱨᱮ ᱯᱷᱟᱨᱮ, ᱮᱵᱚᱝ ᱩᱱᱤ ᱥᱟᱶᱛᱮ ᱪᱤᱠᱟᱹᱜᱼᱟᱭ, ᱠᱚᱭᱚᱜ ᱟᱠᱟᱫᱟᱭ ᱡᱮ ᱦᱚᱭᱛᱳ ᱚᱱᱠᱟᱭ ᱩᱭᱦᱟᱹᱨᱮᱫ ᱠᱟᱱᱟ ᱡᱮ ᱤᱧ ᱞᱟᱹᱜᱤᱫ ᱜᱮ ᱩᱱᱤ ᱫᱚ ᱪᱮᱫ ᱠᱚᱧ ᱪᱤᱠᱟᱹᱭᱮᱫ ᱠᱟᱱᱟ ᱟᱨ ᱤᱧᱤᱧ ᱪᱤᱠᱟᱹᱭᱮᱫᱟ ᱡᱮ ᱡᱟᱦᱟᱸ ᱫᱚ ᱞᱟᱹᱭᱫᱟᱭ ᱥᱟᱺᱜᱤᱧ ᱠᱷᱚᱱᱮ, ᱦᱮᱸ, ᱫᱤᱧᱟᱭ ᱥᱟᱺᱜᱤᱧ ᱠᱷᱚᱱ, ᱩᱱᱤ ᱫᱚ ᱫᱩᱞᱟᱹᱲᱤᱧᱟᱭ ᱤᱧ ᱦᱨᱤᱫᱚᱭ ᱠᱷᱚᱱ᱾ ᱡᱟᱦᱟᱸ ᱫᱚ ᱱᱚᱰᱮ ᱟᱨᱦᱚᱸ ᱩᱭᱦᱟᱹᱨ ᱵᱷᱟᱵᱽᱱᱟᱭᱮᱫ ᱠᱟᱱᱟ ᱡᱮ ᱡᱮᱦᱮᱛᱩ ᱩᱱᱤᱭᱟᱜ ᱟᱡ ᱫᱩᱞᱟᱹᱲᱤᱭᱟᱜ ᱱᱚᱝᱠᱟᱱᱟᱜ ᱨᱚᱲ ᱞᱟᱸᱫᱟ ᱟᱹᱰᱤ ᱢᱚᱡᱽ ᱮᱵᱚᱝ ᱥᱮ ᱟᱹᱰᱤ ᱦᱮᱲᱮᱢ ᱥᱤᱵᱤᱞ ᱥᱚᱲᱚᱢ, ᱦᱮᱸ, ᱟᱨ ᱩᱱᱤᱭᱟᱜ ᱡᱟᱦᱟᱸ ᱞᱮᱠᱟᱱᱟᱜ ᱢᱤᱫᱴᱟᱝ ᱟᱪᱟᱨ ᱵᱮᱵᱚᱦᱟᱨ ᱦᱚᱭᱛᱳ ᱟᱹᱱᱟᱹᱭᱠᱟᱹᱣ ᱥᱮ ᱚᱱᱩᱵᱷᱚᱵ ᱫᱟᱲᱮᱭᱟᱜ ᱠᱟᱱᱟᱭ ᱡᱮ ᱱᱚᱝᱠᱟᱱ ᱡᱮᱦᱮᱛᱩ ᱱᱚᱝᱠᱟᱭ ᱵᱮᱵᱚᱦᱟᱨᱮᱫ ᱠᱟᱹᱱᱟᱹᱧ ᱥᱟᱶᱛᱮ, ᱛᱚ ᱩᱱᱤᱭᱟᱜ ᱡᱟᱦᱟᱸ ᱨᱚᱲ ᱞᱟᱸᱫᱟ ᱥᱮ ᱚᱱᱟ ᱠᱚ ᱥᱟᱱᱟᱢᱟᱜ ᱡᱮᱦᱮᱛᱩ ᱱᱚᱰᱮ ᱵᱚᱨᱱᱚᱱᱟᱭᱮᱫ ᱠᱟᱱᱟᱭ ᱥᱮ ᱢᱚᱱᱮ ᱛᱮ ᱚᱱᱟᱛᱮ ᱚᱱᱠᱟᱭ ᱩᱭᱦᱟᱹᱨ ᱵᱷᱟᱵᱽᱱᱟ ᱡᱚᱝ ᱠᱟᱱᱟ, ᱛᱚ ᱩᱱᱤ ᱦᱚᱸ ᱠᱤᱱᱛᱩ ᱡᱟᱦᱟᱸ ᱫᱚ ᱥᱟᱹᱨᱤ ᱥᱟᱹᱨᱤᱜᱮ ᱦᱚᱭᱛᱳ ᱤᱧ ᱟᱹᱰᱤ ᱡᱟᱹᱥᱛᱤ ᱫᱩᱞᱟᱹᱲ ᱮᱢ ᱫᱟᱲᱮᱭᱟᱹᱧᱟᱭ ᱥᱮ ᱟᱹᱰᱤ ᱫᱩᱞᱟᱹᱲᱤᱧᱟᱭ, ᱦᱮᱸ, ᱚᱱᱟ ᱞᱮᱠᱟᱛᱮ ᱠᱤᱱᱛᱩ ᱱᱚᱰᱮ ᱡᱟᱦᱟᱸ ᱫᱚ ᱦᱟᱨᱮ ᱯᱷᱟᱨᱮ ᱩᱱᱤ ᱥᱟᱶᱛᱮ ᱧᱟᱯᱟᱢ ᱞᱟᱹᱜᱤᱫ ᱮ ᱪᱟᱞᱟᱜ ᱠᱟᱱᱟ ᱥᱮ ᱪᱟᱞᱟᱜ ᱮ ᱨᱤᱠᱟᱹᱭᱮᱫ ᱠᱟᱱᱟ, ᱥᱟᱹᱛ ᱥᱟᱯᱲᱟᱜ ᱠᱟᱱᱟᱭ ᱚᱱᱟ ᱞᱮᱠᱟᱛᱮ, ᱦᱮᱸ ᱥᱮ᱾ ᱤᱱᱟᱹ ᱯᱚᱨᱮ ᱡᱟᱦᱟᱸ ᱱᱚᱰᱮ ᱱᱚᱣᱟ ᱫᱚ ᱱᱚᱣᱟ ᱚᱱᱚᱬᱦᱮ ᱱᱚᱰᱮ ᱜᱮ ᱯᱟᱲᱦᱟᱣ ᱠᱮᱫᱟ ᱵᱚᱱ ᱟᱨ ᱜᱟᱞᱚᱪ ᱠᱮᱫᱟ ᱵᱚᱱ ᱡᱮ ᱱᱚᱣᱟ ᱚᱱᱚᱬᱦᱮ ᱨᱮᱱᱟᱜ ᱡᱟᱦᱟᱸ ᱥᱟᱨ ᱠᱟᱛᱷᱟ ᱠᱷᱟᱴᱚ ᱛᱮ, ᱦᱮᱸ ᱥᱮ᱾ ᱱᱤᱛᱚᱜ ᱫᱚᱵᱚᱱ ᱧᱮᱞᱟ ᱡᱮ ᱱᱚᱣᱟ ᱨᱮᱱᱟᱜ ᱚᱠᱟ ᱞᱮᱠᱟᱱᱟᱜ MCQ ᱠᱚ ᱪᱤᱠᱟᱹ ᱟᱠᱟᱱᱟ, ᱡᱮ ᱵᱮᱱᱟᱣ ᱦᱩᱭ ᱟᱠᱟᱱᱟ, ᱮᱵᱚᱝ ᱚᱱᱟ ᱞᱮᱠᱟᱛᱮ ᱧᱮᱞ ᱛᱟᱵᱚᱱ ᱯᱮ, ᱦᱮᱸ ᱥᱮ᱾ ᱱᱚᱰᱮ ᱡᱟᱦᱟᱸ ᱱᱚᱰᱮ ᱧᱮᱞ ᱛᱟᱵᱚᱱ ᱯᱮ ᱡᱮ ᱱᱚᱣᱟ ᱫᱚ ᱦᱩᱭᱩᱜ ᱠᱟᱱᱟ ᱯᱮᱲᱟ ᱦᱚᱨᱤᱦᱚᱨ ᱦᱟᱸᱥᱫᱟ ᱜᱚᱢᱠᱮᱭᱟᱜ MCQ ᱠᱩᱠᱞᱤ ᱛᱮᱞᱟ ᱟᱠᱷᱲᱟ, ᱦᱮᱸᱥᱮ, ᱢᱟᱞᱴᱤ ᱪᱚᱭᱮᱥ ᱠᱚᱥᱪᱮᱱ ᱱᱚᱰᱮ ᱥᱟᱯᱲᱟᱣ ᱟᱠᱟᱱᱟ᱾ ᱟᱨ ᱚᱱᱟ ᱞᱮᱠᱟ ᱛᱮᱜᱮ ᱱᱤᱛᱚᱜ ᱱᱚᱣᱟ ᱠᱚᱨᱮᱱᱟᱜ ᱠᱩᱠᱞᱤ ᱵᱚᱱ ᱧᱮᱞᱟ, ᱦᱮᱸ᱾ ᱟᱨ ᱚᱱᱟ ᱞᱮᱠᱟ ᱛᱮᱜᱮ ᱱᱚᱣᱟ ᱚᱱᱚᱬᱦᱮ ᱨᱮᱱᱟᱜ ᱡᱟᱦᱟᱸ ᱠᱚᱢᱯᱞᱤᱴ ᱟᱨᱠᱤ ᱯᱟᱲᱦᱟᱣ ᱢᱩᱪᱟᱹᱫ ᱫᱟᱲᱮᱭᱟᱜᱼᱟ ᱵᱚᱱ, ᱦᱮᱸ ᱥᱮ᱾ ᱛᱚ ᱱᱚᱰᱮ ᱡᱟᱦᱟᱸ ᱫᱚ ᱢᱮᱱᱟᱜ ᱟᱠᱟᱫᱟ ᱡᱮ ᱚᱱᱚᱬᱦᱮ ᱯᱮᱲᱟ ᱨᱤᱱ ᱚᱱᱚᱞᱤᱭᱟᱹ ᱫᱚ ᱚᱠᱚᱭ ᱠᱟᱱᱟᱭ? ᱛᱚ ᱱᱚᱣᱟ ᱫᱚ ᱡᱟᱦᱟᱸ ᱵᱚᱱ ᱧᱮᱞᱮᱫ ᱠᱟᱱᱟ ᱦᱚᱨᱤᱦᱚᱨ ᱦᱟᱸᱥᱫᱟ ᱜᱚᱢᱠᱮ, ᱦᱮᱸ ᱥᱮ᱾ ᱱᱚᱣᱟ ᱫᱚ ᱟᱹᱰᱤ ᱥᱚᱦᱞᱮ ᱩᱛᱛᱚᱨ ᱮᱵᱚᱝ ᱥᱚᱦᱞᱮ ᱛᱮᱞᱟ ᱞᱮᱠᱟᱛᱮ ᱱᱚᱰᱮ ᱢᱮᱱᱟᱜ ᱟᱠᱟᱫᱟ, ᱦᱮᱸᱥᱮ᱾ ᱡᱮᱢᱚᱱ ᱱᱚᱰᱮ ᱡᱟᱦᱟᱸ ᱫᱚ ᱯᱨᱚᱛᱤᱴᱤ ᱠᱩᱠᱞᱤ ᱨᱮᱱᱟᱜ ᱜᱮ ᱛᱮᱞᱟ ᱠᱚ ᱮᱢ ᱢᱮᱱᱟᱜ ᱟᱠᱟᱫᱟ᱾ ᱥᱩᱫᱷᱩ ᱟᱯᱮ ᱱᱚᱣᱟ ᱠᱚ ᱧᱮᱞ ᱤᱫᱤ ᱛᱟᱵᱚᱱ ᱯᱮ, ᱟᱨ ᱮᱸᱰᱮᱠᱷᱟᱱ ᱜᱮ ᱱᱚᱣᱟ ᱨᱮᱱᱟᱜ ᱠᱩᱠᱞᱤ ᱛᱮᱞᱟ ᱠᱚᱫᱚ ᱯᱮ ᱪᱤᱠᱟᱹ ᱫᱟᱲᱮᱭᱟᱜᱼᱟ, ᱧᱮᱞ ᱫᱟᱲᱮᱭᱟᱜᱼᱟ᱾ ᱛᱟᱨᱯᱚᱨᱮ ᱫᱟᱭ 2 ᱱᱟᱢᱵᱟᱨ ᱡᱟᱦᱟᱸ ᱫᱚ ᱢᱮᱱᱟᱜ ᱠᱟᱫᱟ, ᱟᱹᱲᱟᱹ ᱫᱚ ᱯᱮᱲᱟ ᱫᱚ ᱚᱠᱟ ᱚᱱᱚᱬᱦᱮ ᱨᱮᱱᱟᱜ ᱧᱩᱛᱩᱢ ᱠᱟᱱᱟ? ᱱᱚᱰᱮ ᱡᱮᱦᱮᱛᱩ ᱚᱸᱰᱮ ᱫᱚ ᱠᱟᱹᱴᱤᱡ ᱡᱟᱦᱟᱸ ᱫᱚ ᱦᱩᱭᱩᱜ ᱠᱟᱱᱟ ᱡᱮ ᱱᱚᱸᱰᱮ ᱞᱮᱠᱟᱛᱮ ᱱᱚᱣᱟ ᱛᱮᱞᱟ ᱢᱮᱱᱟᱜ ᱟᱠᱟᱫᱟ᱾ ᱦᱮᱸ ᱥᱮ, ᱥᱩᱫᱷᱩ ᱟᱯᱮ ᱱᱚᱣᱟ ᱚᱱᱚᱬᱦᱮ ᱨᱮᱱᱟᱜ ᱡᱟᱦᱟᱸ ᱠᱩᱠᱞᱤ ᱛᱮᱞᱟ ᱠᱚ, ᱱᱚᱣᱟ ᱠᱚ ᱠᱤᱱᱛᱩ ᱟᱯᱮ ᱧᱮᱞ ᱛᱟᱵᱚᱱ ᱯᱮ᱾ ᱦᱮᱸ ᱥᱮ, ᱱᱚᱰᱮ ᱫᱚ ᱤᱧ ᱫᱚ ᱵᱟᱹᱧ ᱯᱟᱲᱦᱟᱣ ᱮᱫᱟ, ᱥᱩᱫᱷᱩ ᱟᱯᱮ ᱱᱚᱣᱟ ᱫᱚ ᱩᱫᱩᱜ ᱟᱯᱮ ᱠᱟᱱᱟ ᱮᱵᱚᱝ ᱱᱚᱣᱟ ᱟᱯᱮ ᱟᱯᱮ ᱛᱮᱜᱮ ᱪᱤᱠᱟᱹᱭ ᱯᱮ, ᱧᱮᱞ ᱯᱮ ᱟᱨ ᱛᱮᱞᱟ ᱠᱚ ᱯᱟᱲᱦᱟᱣ ᱛᱟᱵᱚᱱ ᱯᱮ᱾ ᱦᱮᱸ ᱥᱮ, ᱱᱚᱣᱟ ᱥᱩᱫᱷᱩ ᱯᱚᱨ ᱯᱚᱨ ᱤᱧ ᱪᱤᱠᱟᱹᱭᱮᱫᱟ, ᱥᱩᱫᱷᱩ ᱚᱱᱚᱬᱦᱮ ᱨᱮᱱᱟᱜ ᱡᱟᱦᱟᱸ ᱯᱨᱚᱥᱱᱚ ᱠᱟᱱᱟ, ᱚᱱᱟ ᱴᱩᱠᱩᱧ ᱯᱟᱲᱦᱟᱣ ᱟᱯᱮ ᱠᱟᱱᱟ᱾ ᱟᱨ ᱛᱮᱞᱟ ᱠᱚ ᱮᱢ ᱢᱮᱱᱟᱜ ᱟᱠᱟᱫᱟ, ᱟᱯᱮ ᱧᱮᱞ ᱠᱟᱛᱮᱫ ᱯᱮ ᱠᱚᱨᱟᱣ ᱤᱫᱤᱭᱟ᱾ ᱡᱮ ᱩᱱᱤᱭᱟᱜ ᱦᱚᱴᱚᱜ ᱨᱮᱭᱟᱜ ᱢᱟᱞᱟ, ᱩᱱᱤᱭᱟᱜ ᱩᱢᱩᱞ ᱨᱮᱭᱟᱜ ᱨᱤᱞ, ᱪᱮᱫ ᱱᱚᱣᱟ ᱫᱚ ᱚᱠᱟ ᱪᱤᱛᱟᱹᱨ ᱨᱮᱱᱟᱜ ᱫᱟᱹᱭᱠᱟᱹ ᱠᱟᱱᱟ? ᱡᱟᱦᱟᱸ ᱫᱚ ᱱᱚᱰᱮ ᱫᱚ ᱢᱤᱫᱴᱟᱝ ᱪᱷᱟᱸᱫᱟ ᱥᱮ ᱚᱞᱚᱝᱠᱟᱨ ᱨᱮᱱᱟᱜ ᱡᱟᱦᱟᱸ ᱠᱟᱛᱷᱟ ᱦᱤᱡᱩᱜ ᱠᱟᱱᱟ, ᱚᱱᱟ ᱫᱚ ᱮᱠᱟᱞᱛᱮ ᱨᱩᱯᱚᱠ ᱡᱟᱦᱟᱸ ᱛᱮᱞᱟ ᱫᱚ ᱠᱚᱨᱟᱣ ᱦᱩᱭ ᱠᱟᱱᱟ, ᱦᱮᱸᱥᱮ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱡᱮ ᱱᱚᱣᱟ ᱡᱮᱜᱮᱛ ᱫᱩᱞᱟᱹᱲ ᱮᱫᱟᱭ, ᱢᱮᱱᱫᱚ ᱩᱱᱤ ᱴᱷᱮᱱ ᱪᱮᱫ ᱞᱮᱠᱟᱱ ᱫᱩᱞᱟᱹᱲ ᱢᱮᱱᱟᱜᱼᱟ, ᱱᱚᱰᱮ ᱚᱱᱟ ᱠᱟᱛᱷᱟ ᱞᱟᱹᱭᱮᱫ ᱠᱟᱱᱟᱭ᱾ ᱱᱚᱰᱮ ᱡᱟᱦᱟᱸ ᱫᱚ ᱢᱮᱱᱟᱜ ᱟᱠᱟᱫᱟ ᱛᱮᱞᱟ ᱞᱮᱠᱟᱛᱮ ᱡᱮ ᱥᱟᱨᱵᱤᱠ ᱟᱨ ᱜᱟᱹᱦᱤᱨ ᱫᱩᱞᱟᱹᱲ ᱨᱮᱱᱟᱜ ᱠᱟᱛᱷᱟ ᱱᱚᱣᱟ ᱚᱱᱚᱬᱦᱮ ᱛᱟᱞᱟᱛᱮ ᱵᱟᱰᱟᱭ ᱧᱟᱢᱚᱜ ᱠᱟᱱᱟ᱾ ᱤᱱᱟᱹ ᱯᱚᱨᱮ 6 ᱱᱚᱢᱵᱚᱨ ᱡᱟᱦᱟᱸ ᱠᱩᱠᱞᱤ ᱢᱮᱱᱟᱜ ᱟᱠᱟᱫᱟ ᱡᱮ ᱩᱱᱤᱭᱟᱜ ᱵᱷᱮᱞᱮᱱᱴᱟᱭᱤᱱᱥ ᱢᱟᱦᱟ ᱵᱟ ᱫᱩᱣᱟᱹᱨ ᱵᱟ ᱫᱩᱞᱟᱹᱲ ᱡᱟᱦᱟᱸ ᱠᱟᱛᱷᱟᱭ ᱞᱟᱹᱭᱮᱫ ᱠᱟᱱᱟ, ᱦᱮᱸ, ᱱᱚᱰᱮ ᱫᱩᱣᱟᱹᱨ ᱟᱹᱲᱟᱹ ᱨᱮᱭᱟᱜ ᱢᱮᱱᱮᱫ ᱫᱚ ᱪᱮᱫ ᱠᱟᱱᱟ? ᱡᱮ ᱮᱠᱞᱟ ᱛᱟᱦᱮᱱ ᱨᱮ ᱡᱟᱦᱟᱸ ᱫᱚ ᱟᱭᱟᱜ ᱢᱤᱫᱴᱟᱝ ᱵᱷᱮᱞᱮᱱᱴᱟᱭᱤᱱᱥ ᱰᱮ ᱢᱤᱫᱴᱟᱝ ᱢᱟᱱᱟᱣ ᱨᱮᱱᱟᱜ ᱡᱟᱦᱟᱸ ᱠᱟᱛᱷᱟ ᱮᱢᱚᱱ ᱠᱟᱛᱮ ᱞᱟᱹᱭᱮᱫ ᱠᱟᱱᱟᱭ᱾ ᱩᱱᱤ ᱫᱚ ᱚᱠᱚᱭ? ᱱᱚᱣᱟ ᱠᱩᱠᱞᱤ ᱪᱮᱫ ᱮ ᱥᱚᱫᱚᱨᱮᱫ ᱠᱟᱱᱟ? ᱡᱮ ᱚᱱᱚᱞᱤᱭᱟᱹᱣᱟᱜ ᱥᱮᱸᱫᱽᱨᱟ ᱟᱨ ᱩᱠᱩ ᱠᱟᱛᱷᱟ᱾ ᱢᱮᱱᱫᱚ ᱡᱟᱦᱟᱸ ᱫᱚ ᱚᱱᱚᱞᱤᱭᱟᱹ ᱟᱭᱤᱡ ᱡᱟᱦᱟᱸ ᱫᱚ ᱪᱤᱠᱟᱹᱭᱮᱫᱟᱭ, ᱯᱟᱸᱡᱟ ᱟᱠᱟᱫᱟᱭ ᱥᱮ ᱥᱮᱸᱫᱽᱨᱟᱭᱮ ᱠᱟᱱᱟᱭ ᱥᱮ ᱚᱠᱚᱭ ᱠᱟᱱᱟᱭ, ᱦᱮᱸ, ᱩᱱᱤ ᱫᱚ ᱚᱠᱚᱭ ᱠᱟᱱᱟᱭ? ᱡᱚᱠᱷᱚᱱ ᱡᱟᱦᱟᱸ ᱠᱟᱛᱷᱟ ᱱᱚᱰᱮ ᱵᱚᱱ ᱧᱮᱞᱮᱫ ᱠᱟᱱᱟ ᱵᱟᱨ ᱵᱟᱨ, ᱩᱱᱤ ᱫᱚ ᱚᱠᱚᱭ ᱠᱟᱱᱟᱭ ᱥᱮ ᱡᱟᱦᱟᱸ ᱫᱚ ᱵᱟᱨ ᱵᱟᱨ ᱜᱮ ᱠᱩᱠᱞᱤ ᱫᱚᱦᱚᱭᱮᱫ ᱠᱟᱱᱟᱭ, ᱦᱮᱸ ᱥᱮ᱾ ᱤᱱᱟᱹ ᱯᱚᱨᱮ ᱚᱱᱚᱬᱦᱮ ᱫᱚ ᱪᱮᱫ ᱧᱩᱛᱩᱢ ᱛᱮ ᱩᱱᱤ ᱢᱮᱛᱟᱭᱟᱭ ᱡᱟᱦᱟᱸᱭ ᱧᱤᱫᱟᱹ ᱠᱩᱠᱢᱩ ᱨᱮ ᱦᱤᱡᱩᱜ ᱠᱟᱱᱟᱭ? ᱡᱟᱦᱟᱸ ᱫᱚ ᱢᱤᱫᱴᱟᱝ ᱢᱚᱱᱮᱨᱮ, ᱡᱮᱦᱮᱛᱩ ᱫᱩᱞᱟᱹᱲᱤᱭᱟᱹ ᱢᱚᱱᱮᱨᱮ ᱪᱤᱠᱟᱹ ᱢᱤᱫᱴᱟᱝ ᱚᱱᱚᱬᱦᱮ ᱫᱚ ᱡᱟᱦᱟᱸ ᱫᱚ ᱚᱞ ᱦᱩᱭ ᱠᱟᱱᱟ ᱚᱛᱛᱟᱪᱟᱨᱤ ᱟᱨ ᱥᱩᱦᱤ ᱞᱟᱹᱱᱟᱹᱭ ᱞᱮᱠᱟᱛᱮ, ᱡᱟᱦᱟᱸ ᱫᱚ ᱢᱤᱫᱴᱟᱝ ᱱᱚᱰᱮ ᱫᱩᱞᱟᱹᱲᱤᱭᱟᱹ ᱢᱚᱱᱮᱨᱮ ᱱᱚᱝᱠᱟᱱ ᱢᱤᱫᱴᱟᱝ ᱚᱛᱛᱟᱪᱟᱨ ᱥᱮ ᱡᱮᱦᱮᱛᱩ ᱩᱱᱤ ᱥᱟᱶᱛᱮ ᱵᱟᱝ ᱧᱟᱯᱟᱢ ᱠᱟᱱᱟ ᱮᱵᱚᱝ ᱡᱟᱦᱟᱸ ᱫᱚ ᱢᱤᱫᱴᱟᱝ ᱠᱚᱥᱴᱚ, ᱦᱮᱸ, ᱥᱮ ᱡᱟᱦᱟᱸ ᱫᱚ ᱚᱱᱟ ᱞᱮᱠᱟᱛᱮ ᱱᱚᱰᱮ ᱫᱚ ᱚᱛᱛᱟᱪᱟᱨᱤ ᱠᱟᱛᱷᱟ ᱵᱮᱣᱦᱟᱨ ᱦᱩᱭ ᱠᱟᱱᱟ᱾ ᱡᱮ ᱯᱨᱚᱛᱷᱚᱢ ᱡᱟᱦᱟᱸ ᱫᱚ ᱫᱩᱞᱟᱹᱲ ᱡᱮᱦᱮᱛᱩ ᱫᱟᱱᱟᱝ ᱠᱷᱚᱱ ᱡᱷᱚᱛᱚ ᱠᱤᱪᱷᱩ ᱜᱮ ᱠᱚᱨᱟᱣᱮᱫ ᱠᱟᱱᱟ, ᱡᱷᱚᱛᱚ ᱠᱤᱪᱷᱩ ᱥᱟᱺᱜᱤᱧ ᱠᱷᱚᱱᱮ ᱧᱮᱞᱮ ᱠᱟᱱ ᱨᱮᱦᱚᱸ, ᱠᱤᱱᱛᱩ ᱡᱮᱦᱮᱛᱩ ᱟᱭᱟᱜ ᱥᱟᱢᱟᱝ ᱫᱚ ᱵᱟᱭ ᱥᱚᱦᱚᱨ ᱥᱮᱴᱮᱨᱚᱜ ᱠᱟᱱᱟ ᱥᱮ ᱵᱟᱭ ᱩᱫᱩᱜᱚᱜ ᱠᱟᱱᱟ, ᱚᱱᱟ ᱞᱮᱠᱟᱛᱮ ᱚᱱᱠᱟᱱᱟᱜ ᱢᱤᱫᱴᱟᱝ ᱡᱟᱦᱟᱸ ᱠᱚᱥᱴᱚ ᱥᱮ ᱚᱛᱛᱟᱪᱟᱨᱤ ᱞᱮᱠᱟᱱᱟᱜ ᱠᱟᱛᱷᱟ ᱱᱚᱰᱮ ᱞᱟᱹᱭ ᱦᱩᱭ ᱠᱟᱱᱟ᱾ ᱡᱮ ᱩᱱᱤᱭᱟᱜ ᱜᱤᱨᱟᱹ ᱟᱹᱰᱤ ᱥᱟᱹᱜᱩᱱ ᱜᱮᱭᱟ, ᱱᱚᱣᱟ ᱪᱤᱛᱟᱹᱨ ᱪᱮᱫ ᱥᱚᱫᱚᱨ ᱮᱫᱟᱭ? ᱡᱮ ᱱᱚᱰᱮ ᱫᱚ ᱱᱟᱜ ᱡᱟᱦᱟᱸ ᱫᱚ ᱚᱱᱚᱞᱤᱭᱟᱹᱣᱟᱜ ᱫᱩᱞᱟᱹᱲ ᱥᱮ ᱵᱟ ᱡᱟᱦᱟᱸ ᱱᱚᱰᱮ ᱚᱱᱚᱬᱦᱤᱭᱟᱹ ᱪᱤᱠᱟᱹ ᱠᱟᱫᱮᱭᱟᱭ, ᱠᱚᱞᱯᱚᱱᱟ ᱠᱟᱫᱮᱭᱟᱭ ᱥᱮ ᱩᱱᱤ ᱫᱩᱞᱟᱹᱲ ᱨᱮᱱᱟᱜ ᱠᱟᱛᱷᱟ ᱱᱚᱰᱮ ᱵᱟᱰᱟᱭ ᱧᱟᱢᱚᱜ ᱠᱟᱱᱟ᱾ ᱤᱱᱟᱹ ᱯᱚᱨᱮ ᱡᱟᱦᱟᱸ ᱫᱚ 10 ᱱᱟᱢᱵᱟᱨ ᱨᱮ ᱩᱱᱤ ᱤᱧ ᱥᱟᱱᱟᱢ ᱚᱱᱛᱚᱨ ᱛᱮᱭ ᱫᱩᱞᱟᱹᱲᱤᱧᱟ, ᱱᱚᱣᱟ ᱟᱹᱭᱟᱹᱛ ᱨᱮ ᱚᱱᱚᱞᱤᱭᱟᱹᱣᱟᱜ ᱪᱮᱫ ᱟᱹᱭᱠᱟᱹᱣ ᱮᱫᱟ? ᱦᱮᱸ, ᱵᱤᱱ ᱥᱟᱨᱛᱷᱚ ᱫᱩᱞᱟᱹᱲ ᱞᱟᱹᱜᱤᱫ ᱡᱟᱦᱟᱸ ᱫᱚ ᱥᱚᱯᱨᱚᱛᱚᱜ ᱢᱮ᱾ ᱢᱮᱱᱫᱚ ᱡᱟᱦᱟᱸ ᱫᱚ ᱱᱚᱰᱮ ᱠᱳᱱᱳ ᱫᱩᱞᱟᱹᱲ ᱨᱮᱱᱟᱜ ᱠᱳᱱᱳ ᱥᱟᱨᱛᱷᱚ ᱵᱟᱝ ᱟᱛᱮᱫ, ᱡᱟᱦᱟᱸ ᱫᱚ ᱱᱚᱰᱮ ᱞᱟᱹᱭᱫᱟᱭ ᱵᱤᱱ ᱥᱟᱨᱛᱷᱤ ᱵᱟ ᱥᱟᱨᱛᱷᱚ ᱨᱮᱱᱟᱜ ᱠᱟᱛᱷᱟ, ᱡᱟᱦᱟᱸ ᱫᱚ ᱫᱩᱞᱟᱹᱲ ᱞᱟᱹᱜᱤᱫ ᱮ ᱥᱚᱯᱨᱚᱛᱚᱜ ᱢᱮ ᱵᱟ ᱥᱚᱯᱨᱚᱛ ᱞᱟᱹᱜᱤᱫ ᱮ ᱢᱮᱛᱟᱭ ᱠᱟᱱᱟ᱾ ᱫᱩᱞᱟᱹᱲ ᱫᱚ ᱠᱳᱱᱳ ᱮᱯᱮᱢ ᱪᱟᱯᱟᱞ ᱥᱮ ᱚᱱᱠᱟᱱᱟᱜ ᱡᱟᱦᱟᱸ ᱫᱚ ᱪᱮᱫ, ᱢᱟᱱᱮ ᱢᱤᱫᱴᱟᱝ ᱫᱩᱞᱟᱹᱲ ᱫᱚ ᱱᱚᱝᱠᱟᱱᱟᱜ ᱡᱤᱱᱤᱥ ᱠᱟᱱᱟ ᱡᱟᱦᱟᱸ ᱫᱚ ᱠᱳᱱᱳ ᱪᱩᱠᱛᱤᱵᱚᱫᱽᱫᱷᱚ ᱞᱮᱠᱟᱱᱟᱜ ᱫᱚ ᱵᱟᱝ ᱠᱟᱱᱟ, ᱡᱮ ᱮᱵᱚᱝ ᱥᱟᱨᱛᱷᱚ ᱚᱱᱟ ᱨᱮᱫᱚ ᱠᱤᱱᱛᱩ ᱵᱟᱝ ᱛᱟᱦᱮᱱᱟ᱾ ᱦᱮᱸ, ᱛᱟᱨᱯᱚᱨᱮ ᱞᱟᱹᱭᱫᱟᱭ ᱚᱱᱚᱬᱦᱮ ᱯᱮᱲᱟ ᱨᱮ ᱚᱠᱟ ᱟᱹᱲᱟᱹ ᱫᱚᱦᱲᱟ ᱟᱠᱟᱱᱟ? ᱢᱮᱱᱫᱚ ᱵᱟᱨ ᱵᱟᱨ ᱡᱟᱦᱟᱸ ᱫᱚ ᱱᱚᱰᱮᱭ ᱞᱟᱹᱭᱮᱫ ᱠᱟᱱᱟ ᱚᱱᱚᱬᱦᱤᱭᱟᱹ ᱚᱱᱚᱬᱦᱮ ᱨᱮ, ᱡᱟᱦᱟᱸ ᱫᱚ ᱦᱩᱭᱩᱜ ᱠᱟᱱᱟ ᱯᱤᱭᱳ ᱠᱟᱛᱷᱟ᱾ ᱵᱟᱨ ᱵᱟᱨ ᱜᱮ ᱯᱤᱭᱳᱭ ᱠᱩᱞᱤ ᱠᱟᱫᱮᱭᱟ, ᱥᱮ ᱯᱤᱭᱳᱣᱟᱜ ᱠᱟᱛᱷᱟ ᱠᱤᱱᱛᱩ ᱯᱨᱚᱛᱤᱴᱤ ᱛᱷᱟᱨ ᱨᱮ, ᱡᱮᱦᱮᱛᱩ ᱱᱚᱣᱟ ᱚᱱᱚᱬᱦᱮ ᱨᱮ ᱢᱚᱬᱮ ᱜᱚᱴᱟᱝ ᱛᱷᱟᱨ ᱢᱮᱱᱟᱜ ᱟᱠᱟᱫᱟ, ᱟᱨ ᱚᱱᱟ ᱞᱮᱠᱟᱛᱮ ᱱᱚᱰᱮ ᱯᱤᱭᱳᱣᱟᱜ ᱠᱟᱛᱷᱟ ᱢᱚᱬᱮ ᱜᱚᱴᱟᱝ ᱛᱷᱟᱨ ᱨᱮᱜᱮ ᱢᱮᱱᱟᱜ ᱟᱠᱟᱫᱟ, ᱟᱨ ᱚᱱᱟᱜᱮ ᱥᱟᱨᱟᱫᱤᱱᱮ ᱚᱱᱚᱬᱦᱤᱭᱟᱹ ᱪᱤᱠᱟᱹ ᱠᱟᱫᱟᱭ, ᱩᱱᱤᱭᱟᱜ ᱠᱟᱛᱷᱟᱭ ᱞᱟᱹᱭ ᱠᱟᱫᱟ ᱥᱮ ᱚᱬᱦᱮ ᱠᱟᱫᱟᱭ, ᱮᱵᱚᱝ ᱩᱱᱤ ᱡᱟᱦᱟᱸᱭ ᱫᱚᱭ ᱠᱩᱞᱤᱭᱮ ᱠᱟᱱᱟᱭ ᱡᱮ ᱩᱱᱤ ᱫᱚ ᱚᱠᱚᱭ ᱠᱟᱱᱟᱭ, ᱦᱮᱸ ᱥᱮ᱾ ᱤᱱᱟᱹ ᱯᱚᱨᱮ ᱡᱟᱦᱟᱸ ᱞᱮᱫᱟ ᱚᱱᱚᱬᱦᱮ ᱨᱮ ᱪᱮᱫ ᱞᱟᱹᱜᱤᱫ ᱯᱤᱭᱳ ᱟᱹᱲᱟᱹ ᱵᱮᱵᱚᱦᱟᱨ ᱟᱠᱟᱱᱟ, ᱡᱟᱦᱟᱸ ᱫᱚ ᱢᱤᱫ ᱦᱚᱲᱟᱜ ᱦᱚᱦᱚ ᱥᱮ ᱵᱟᱝᱠᱷᱟᱱ ᱴᱷᱤᱠᱟᱹᱱᱟ ᱥᱮ ᱩᱱᱤ ᱵᱟᱰᱟᱭ ᱞᱟᱹᱜᱤᱫ ᱛᱮ, ᱦᱮᱸ ᱥᱮ, ᱴᱷᱟᱹᱣᱠᱟᱹ ᱞᱟᱹᱜᱤᱫ ᱛᱮ, ᱴᱷᱤᱠᱟᱹᱱᱟ ᱵᱟᱝ ᱴᱷᱟᱹᱣᱠᱟᱹ ᱞᱟᱹᱜᱤᱫ ᱛᱮ ᱱᱚᱰᱮ ᱚᱱᱟ ᱯᱤᱭᱳ ᱟᱹᱲᱟᱹ ᱫᱚ ᱵᱮᱣᱦᱟᱨ ᱟᱠᱟᱱᱟ᱾ ᱡᱟᱦᱟᱸ ᱫᱚ ᱯᱤᱭᱳ ᱪᱮᱬᱮᱭᱟᱜ ᱢᱤᱫᱴᱟᱝ ᱟᱵᱚ ᱱᱚᱰᱮ ᱵᱚᱱ ᱞᱟᱹᱭᱮᱫ ᱠᱟᱱᱟ ᱡᱮ ᱩᱱᱤ ᱴᱷᱮᱱ ᱠᱷᱚᱱᱟᱜ ᱡᱟᱦᱟᱸ ᱥᱟᱸᱫᱮᱥ ᱥᱮ ᱵᱟᱨᱛᱟ ᱵᱟᱦᱚᱠ ᱞᱮᱠᱟᱛᱮ ᱱᱚᱰᱮ ᱚᱱᱚᱬᱦᱤᱭᱟᱹᱭ ᱪᱤᱠᱟᱹᱭ ᱠᱟᱱᱟᱭ᱾ ᱩᱱᱤ ᱴᱷᱮᱱ ᱠᱷᱚᱱ ᱡᱟᱦᱟᱸ ᱞᱮᱠᱟᱱᱟᱜ ᱠᱷᱚᱵᱚᱨ ᱥᱮ ᱥᱟᱹᱜᱩᱱ ᱠᱷᱚᱵᱚᱨ ᱥᱮ ᱵᱟᱹᱲᱤᱡ ᱠᱷᱚᱵᱚᱨ ᱵᱚᱱ ᱧᱟᱢ ᱫᱟᱲᱮᱭᱟᱜ ᱢᱟ, ᱚᱱᱟ ᱞᱮᱠᱟᱛᱮ ᱩᱱᱤ ᱞᱟᱹᱭᱮᱫ ᱠᱟᱱᱟᱭ, ᱦᱮᱸᱥᱮ᱾ ᱤᱱᱟᱹ ᱯᱚᱨᱮ ᱡᱟᱦᱟᱸ ᱫᱚ ᱢᱮᱱᱟᱜ ᱟᱠᱟᱫᱟ, ᱩᱱᱤᱭᱟᱜ ᱞᱟᱸᱫᱟ ᱟᱹᱰᱤ ᱥᱟᱹᱨᱤ ᱜᱮᱭᱟ᱾ ᱱᱚᱰᱮ ᱥᱟᱹᱨᱤ ᱟᱹᱲᱟᱹ ᱨᱮᱭᱟᱜ ᱢᱮᱱᱮᱫ ᱫᱚ ᱪᱮᱫ ᱞᱟᱹᱭᱮᱫ ᱠᱟᱱᱟ? ᱡᱟᱦᱟᱸ ᱫᱚ ᱥᱚᱛ ᱮᱵᱚᱝ ᱥᱟᱯᱷᱟ ᱨᱮᱱᱟᱜ ᱡᱟᱦᱟᱸ ᱠᱟᱛᱷᱟ, ᱚᱱᱟ ᱞᱮᱠᱟᱛᱮ ᱱᱚᱰᱮ ᱱᱚᱣᱟ ᱛᱮᱞᱟ ᱦᱩᱭ ᱠᱟᱱᱟ ᱡᱮ ᱥᱟᱯᱷᱟ, ᱦᱮᱸᱥᱮ᱾ ᱱᱚᱣᱟ ᱞᱮᱠᱟᱛᱮ ᱱᱚᱣᱟᱴᱟᱜ ᱛᱮᱞᱟ ᱦᱩᱭᱩᱜ ᱠᱟᱱᱟ ᱥᱩᱭ ᱞᱟᱹᱱᱟᱹᱭ ᱥᱮ ᱡᱚᱛᱷᱟᱛ ᱛᱮᱞᱟ ᱞᱮᱠᱟᱛᱮ ᱜᱚᱴᱟ ᱦᱩᱭ ᱠᱟᱱᱟ᱾ ᱤᱱᱟᱹ ᱯᱚᱨᱮ ᱡᱟᱦᱟᱸ ᱫᱚᱭ ᱞᱟᱹᱭᱮᱫ ᱠᱟᱱᱟ, ᱩᱱᱤ ᱥᱟᱺᱜᱤᱧ ᱠᱷᱚᱱ ᱧᱮᱞ ᱠᱤᱫᱤᱧᱟᱭ, ᱱᱚᱣᱟ ᱥᱤᱨᱚᱱᱤᱭᱚ ᱞᱟᱭᱤᱱ ᱞᱟᱹᱭ ᱮᱫᱟᱭ ᱪᱮᱫ ᱡᱮ ᱥᱟᱱᱟ, ᱦᱮᱸ, ᱡᱮ ᱩᱱᱤ ᱴᱷᱮᱱᱟᱜ ᱡᱟᱦᱟᱸ ᱤᱪᱪᱷᱟᱹ ᱟᱠᱟᱝᱠᱷᱟ ᱡᱟᱦᱟᱸ ᱥᱮ ᱥᱟᱱᱟ, ᱚᱱᱟ ᱠᱟᱛᱷᱟ ᱜᱮ ᱱᱚᱰᱮ ᱞᱟᱹᱭᱚᱜ ᱠᱟᱱᱟ ᱡᱮ ᱩᱱᱤ ᱥᱟᱶᱛᱮ ᱡᱟᱦᱟᱸ ᱫᱚ ᱥᱟᱱᱟ ᱥᱮ ᱤᱪᱪᱷᱟᱹ ᱯᱨᱚᱠᱟᱥᱮᱫ ᱠᱟᱱᱟᱭ, ᱚᱱᱟ ᱠᱟᱛᱷᱟ ᱞᱮᱠᱟᱛᱮ ᱱᱚᱰᱮ ᱥᱟᱱᱟ ᱦᱩᱭᱩᱜ ᱠᱟᱱᱟ ᱡᱚᱛᱷᱟᱛ ᱛᱮᱞᱟ ᱢᱮᱱᱛᱮ ᱵᱟᱪᱷᱟᱣ ᱟᱠᱟᱱᱟ᱾ ᱵᱟᱹᱠᱤ ᱛᱮᱞᱟ ᱠᱚᱦᱚᱸ ᱵᱚᱞᱛᱮ ᱵᱟᱹᱧ ᱞᱟᱹᱭᱮᱫ ᱠᱟᱱᱟ, ᱡᱟᱦᱟᱸ ᱫᱚ ᱥᱚᱦᱤ ᱞᱟᱹᱱᱟᱹᱭ ᱠᱟᱱᱟ, ᱚᱱᱟ ᱨᱮᱱᱟᱜ ᱠᱟᱹᱴᱤᱡ ᱤᱧ ᱵᱮᱠᱠᱷᱟ ᱛᱮᱫ ᱤᱧ ᱞᱟᱹᱭᱮᱫᱟ ᱡᱮ ᱚᱱᱚᱬᱦᱮ ᱨᱮᱭᱟᱜ ᱚᱠᱟ ᱞᱟᱭᱤᱱ ᱨᱮ ᱫᱩᱞᱟᱹᱲᱤᱭᱟᱹ ᱫᱚ ᱱᱤᱨᱟᱢᱚᱭᱠᱟᱨᱤ ᱞᱮᱠᱟᱛᱮᱭ ᱪᱤᱱᱛᱟᱹ ᱟᱠᱟᱱᱟ᱾ ᱦᱮᱸ, ᱡᱟᱦᱟᱸ ᱫᱚ ᱦᱩᱭᱩᱜ ᱠᱟᱱᱟ ᱯᱤᱭᱳ ᱥᱟᱯᱲᱟᱣ ᱟᱨ ᱱᱤᱨᱟᱢᱚᱭᱠᱟᱨᱤ᱾ ᱡᱟᱦᱟᱸ ᱫᱚ ᱢᱤᱫᱴᱟᱝ ᱱᱤᱨᱟᱢᱚᱭᱠᱟᱨᱤ ᱵᱚᱞᱛᱮ ᱡᱟᱦᱟᱸ ᱫᱚ ᱦᱩᱭᱩᱜ ᱠᱟᱱᱟ, ᱡᱮᱦᱮᱛᱩ ᱟᱡ ᱚᱱᱚᱬᱦᱮ ᱨᱮ ᱡᱟᱦᱟᱸ ᱫᱚ ᱚᱱᱚᱬᱦᱤᱭᱟᱹ ᱪᱤᱠᱟᱹᱭᱮᱫ ᱠᱟᱱᱟᱭ, ᱪᱤᱠᱟᱹᱭᱮ ᱠᱟᱱᱟᱭ, ᱫᱩᱞᱟᱹᱲᱤᱭᱟᱹ ᱞᱮᱠᱟᱛᱮ ᱡᱟᱦᱟᱸ ᱫᱚ, ᱥᱮ ᱡᱟᱦᱟᱸ ᱫᱚ ᱵᱟᱝ ᱧᱮᱞ ᱠᱟᱛᱮ ᱡᱟᱦᱟᱸ ᱫᱩᱞᱟᱹᱲ ᱥᱚᱫᱚᱨᱮᱫ ᱠᱟᱱᱟ, ᱥᱮ ᱩᱱᱤ ᱪᱮᱛᱟᱱ ᱨᱮ ᱡᱟᱦᱟᱸ ᱫᱩᱞᱟᱹᱲ ᱥᱟᱨᱥᱟᱜ ᱠᱟᱱ ᱛᱟᱭᱟ, ᱡᱮ ᱚᱠᱟ ᱞᱮᱠᱟᱛᱮ ᱪᱤᱠᱟᱹ ᱟᱠᱟᱫᱮᱭᱟᱭ, ᱥᱚᱫᱚᱨ ᱟᱠᱟᱫᱮᱭᱟᱭ᱾ ᱡᱟᱦᱟᱸ ᱫᱚ ᱱᱚᱰᱮ ᱫᱚ ᱦᱩᱭᱩᱜ ᱠᱟᱱᱟ ᱯᱤᱭᱳ ᱪᱮᱬᱮᱭᱟᱜ ᱡᱟᱦᱟᱸ ᱢᱤᱫᱴᱟᱝ ᱨᱩᱯ ᱞᱮᱠᱟᱛᱮ, ᱟᱨ ᱪᱤᱠᱟᱹ ᱞᱮᱫᱟᱭ ᱱᱤᱨᱟᱢᱚᱭᱠᱟᱨᱤ, ᱡᱟᱦᱟᱸ ᱫᱚ ᱩᱱᱤ ᱟᱡᱤᱡ ᱫᱩᱞᱟᱹᱲᱤᱭᱟᱹ ᱫᱚ ᱠᱤᱱᱛᱩ ᱱᱚᱰᱮ ᱫᱚ ᱡᱟᱦᱟᱸ ᱫᱚ ᱵᱟᱭ ᱧᱮᱞᱚᱜ ᱠᱟᱱᱟ ᱥᱮ ᱵᱟᱭ ᱧᱮᱞ ᱧᱟᱢ ᱫᱟᱲᱮᱭᱟᱭ ᱠᱟᱱᱟ ᱟᱭᱟᱜ ᱢᱮᱫ ᱥᱟᱢᱟᱝ ᱨᱮ, ᱦᱮᱸ ᱥᱮ, ᱵᱟ ᱟᱭᱟᱜ ᱢᱮᱫ ᱛᱮ᱾ ᱛᱚ ᱚᱱᱟ ᱞᱮᱠᱟᱛᱮ ᱱᱚᱰᱮ ᱞᱟᱹᱭᱫᱟᱭ ᱯᱤᱭᱳ ᱵᱟ ᱥᱟᱯᱲᱟᱣ ᱱᱤᱨᱟᱢᱚᱭᱠᱟᱨᱤ ᱢᱤᱫᱴᱟᱝ, ᱦᱮᱸ, ᱡᱮ ᱟᱭᱟᱜ ᱡᱟᱦᱟᱸ ᱫᱚ ᱢᱤᱫᱴᱟᱝ ᱪᱚᱨᱤᱛ ᱨᱮ ᱟᱭᱟᱜ ᱢᱚᱱᱮᱨᱮ ᱡᱟᱦᱟᱸ ᱪᱤᱠᱟᱹ ᱟᱠᱟᱫᱮᱭᱟᱭ, ᱥᱛᱷᱟᱯᱚᱱ ᱟᱠᱟᱫᱮᱭᱟᱭ, ᱥᱮ ᱚᱱᱟ ᱞᱮᱠᱟᱛᱮ ᱚᱱᱠᱟᱱᱟᱜ ᱩᱭᱦᱟᱹᱨ ᱠᱟᱛᱮᱫ, ᱦᱮᱸ, ᱟᱭᱟᱜ ᱚᱱᱛᱚᱨ ᱨᱮ ᱛᱷᱟᱯᱚᱱ ᱟᱠᱟᱫᱮᱭᱟ ᱮᱵᱚᱝ ᱩᱱᱤ ᱞᱮᱠᱟᱛᱮ ᱩᱭᱦᱟᱹᱨ ᱛᱮᱜᱮ ᱪᱤᱠᱟᱹ ᱡᱟᱦᱟᱸ ᱫᱚ ᱱᱚᱣᱟ ᱚᱱᱚᱬᱦᱮ ᱫᱚ ᱚᱱᱚᱬᱦᱤᱭᱟᱹ ᱪᱤᱠᱟᱹ ᱚᱱᱚᱬᱦᱮ ᱛᱮ ᱜᱟᱵᱟᱱᱮᱫ ᱠᱟᱱᱟ, ᱦᱮᱸ ᱥᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, 16 ᱱᱟᱢᱵᱟᱨ ᱨᱮ, ᱩᱱᱤ ᱤᱧ ᱥᱟᱱᱟᱢ ᱚᱱᱛᱚᱨ ᱛᱮ ᱫᱩᱞᱟᱹᱲᱤᱧᱟᱭ᱾ ᱦᱮᱸ, ᱱᱚᱣᱟ ᱪᱮᱫ ᱵᱷᱟᱵᱽᱱᱟ ᱥᱚᱫᱚᱨ ᱟᱠᱟᱱᱟ? ᱡᱟᱦᱟᱸ ᱫᱚ ᱦᱩᱭᱩᱜ ᱠᱟᱱᱟ ᱥᱳᱯᱨᱳᱫᱚᱜ ᱵᱟ ᱩᱱᱤ ᱴᱷᱮᱱ ᱟᱛᱛᱚᱥᱚᱢᱚᱨᱯᱚᱱ ᱨᱮᱱᱟᱜ ᱡᱟᱦᱟᱸ ᱠᱟᱛᱷᱟ ᱠᱟᱱᱟ ᱡᱮ ᱫᱩᱞᱟᱹᱲ ᱡᱩᱫᱤ ᱧᱟᱯᱟᱢᱟᱭ, ᱥᱮ ᱡᱮᱦᱮᱛᱩ ᱩᱱᱤᱭᱟᱜ ᱟᱪᱟᱨ ᱵᱮᱵᱚᱦᱟᱨ ᱱᱚᱣᱟ ᱧᱮᱞ ᱠᱟᱛᱮ ᱱᱚᱝᱠᱟᱱᱟᱜ ᱡᱟᱦᱟᱸ ᱫᱚ ᱪᱤᱠᱟᱹᱭᱮᱫᱟᱭ ᱡᱮ ᱩᱱᱤ ᱴᱷᱮᱱ ᱢᱤᱫᱴᱟᱝ ᱦᱚᱲᱟᱜ ᱡᱟᱦᱟᱸ ᱫᱩᱞᱟᱹᱲ ᱫᱚ ᱢᱤᱫᱴᱟᱝ ᱠᱚᱲᱟ ᱟᱨ ᱢᱤᱫᱴᱟᱝ ᱠᱩᱲᱤ ᱢᱚᱫᱽᱫᱷᱮ ᱡᱩᱫᱤ ᱡᱟᱦᱟᱸᱭ ᱠᱤᱱ ᱪᱤᱠᱟᱹᱜᱼᱟ, ᱟᱹᱠᱤᱱᱟᱜ ᱢᱚᱱᱮ ᱢᱚᱱᱮ ᱢᱤᱞᱚᱜᱼᱟ, ᱛᱟᱦᱚᱞᱮ ᱩᱱᱤ ᱴᱷᱮᱱ ᱥᱮ ᱩᱱᱠᱤᱱ ᱡᱟᱦᱟᱸ ᱫᱚ ᱟᱹᱠᱤᱱ ᱵᱟᱱᱟ ᱦᱚᱲ ᱴᱷᱮᱱ ᱠᱤᱱ ᱪᱤᱠᱟᱹᱜᱼᱟ ᱡᱮ ᱟᱛᱛᱚᱥᱚᱢᱚᱨᱯᱚᱱᱚᱜᱼᱟ ᱠᱤᱱ ᱮᱵᱚᱝ ᱟᱹᱠᱤᱱ ᱞᱮᱠᱟᱛᱮ ᱢᱤᱫᱴᱟᱝ ᱡᱟᱦᱟᱸ ᱟᱹᱠᱤᱱᱟᱜ ᱪᱟᱣᱟ ᱯᱟᱣᱟ ᱥᱮ ᱮᱯᱮᱢ ᱪᱟᱯᱟᱞ, ᱚᱱᱟ ᱫᱚ ᱠᱤᱱᱛᱩ ᱛᱟᱨ ᱯᱚᱨᱚᱵᱚᱨᱛᱤ ᱨᱮ ᱦᱩᱭᱩᱜᱼᱟ, ᱦᱮᱸ ᱥᱮ᱾ ᱯᱳᱭᱞᱳ ᱫᱚ ᱵᱟᱝ, ᱟᱹᱠᱤᱱ ᱢᱚᱫᱽᱫᱷᱮ ᱨᱮ ᱡᱟᱦᱟᱸ ᱫᱚ ᱥᱳᱯᱨᱳᱫᱚᱜᱼᱟ ᱠᱤᱱ, ᱢᱮᱱᱫᱚ ᱟᱛᱛᱚᱥᱚᱢᱚᱨᱯᱚᱱᱚᱜᱼᱟ ᱠᱤᱱ ᱡᱮ ᱵᱟᱝ, ᱤᱧ ᱟᱢᱟᱜ ᱫᱩᱞᱟᱹᱲ ᱛᱮ ᱡᱟᱦᱟᱸ ᱫᱚᱵᱚᱱ ᱞᱟᱹᱭᱮᱫ ᱠᱟᱱᱟ ᱢᱳᱦᱱᱤ ᱠᱟᱹᱱᱟᱹᱧ ᱥᱮ ᱢᱩᱜᱽᱫᱷᱚ ᱟᱠᱟᱱᱟᱹᱧ, ᱚᱱᱠᱟᱱᱟᱜ ᱠᱟᱛᱷᱟ ᱢᱮᱱᱫᱚ ᱥᱳᱯᱨᱳᱫᱚᱜ ᱠᱟᱱᱟ ᱠᱤᱱ, ᱦᱮᱸ ᱥᱮ, ᱥᱮ ᱥᱳᱯᱨᱳᱫᱚᱜᱼᱟ ᱠᱤᱱ᱾ ᱛᱚ ᱚᱱᱠᱟᱱᱟᱜ ᱪᱤᱱᱛᱟᱹ ᱵᱷᱟᱵᱽᱱᱟ ᱱᱚᱰᱮ ᱠᱤᱱᱛᱩ ᱡᱟᱦᱟᱸ ᱥᱚᱫᱚᱨᱮᱫ ᱠᱟᱱᱟᱭ, ᱦᱮᱸ ᱥᱮ᱾ ᱱᱚᱣᱟ ᱡᱮ ᱩᱱᱤ ᱤᱧ, ᱢᱟᱱᱮ ᱡᱟᱦᱟᱸ ᱫᱚ ᱱᱚᱣᱟ ᱡᱟᱦᱟᱸ ᱞᱟᱭᱤᱱ ᱛᱟᱞᱟᱛᱮ, ᱦᱮᱸ ᱥᱮ᱾ ᱛᱟᱨᱯᱚᱨᱮ ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱩᱱᱤᱭᱟᱜ ᱟᱲᱟᱝ ᱟᱹᱰᱤ ᱥᱤᱵᱤᱞ ᱜᱮᱭᱟ᱾ ᱤᱭᱟᱹ ᱫᱚ ᱩᱫᱩᱜ ᱮᱫᱟᱭ ᱪᱮᱫ ᱥᱤᱵᱤᱞ ᱵᱟ ᱩᱱᱤᱭᱟᱜ ᱡᱟᱦᱟᱸ ᱪᱚᱨᱤᱛᱨᱚ, ᱥᱤᱵᱤᱞ ᱥᱚᱵᱷᱟᱵ ᱢᱮᱱᱫᱚ ᱱᱟᱯᱟᱭ ᱨᱮᱱᱟᱜ ᱡᱟᱦᱟᱸ ᱟᱪᱟᱨ ᱵᱮᱵᱚᱦᱟᱨ ᱨᱮᱱᱟᱜ ᱠᱟᱛᱷᱟ ᱱᱚᱰᱮᱭ ᱞᱟᱹᱭ ᱮᱫᱟᱭ, ᱦᱮᱸ ᱥᱮ, ᱱᱚᱣᱟ ᱟᱹᱲᱟᱹ ᱛᱟᱞᱟ ᱛᱮᱫᱚ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ 17 ᱫᱚ ᱵᱟᱝ, ᱱᱚᱰᱮ ᱫᱚ ᱢᱚᱬᱮ ᱜᱳᱞᱢᱟᱞ ᱠᱟᱱᱟ ᱡᱟᱦᱟᱸ ᱫᱚ, ᱛᱟᱨᱯᱚᱨ ᱡᱟᱭᱦᱳᱠ ᱥᱤᱨᱤᱭᱟᱞ ᱱᱟᱢᱵᱟᱨ ᱫᱚ᱾ ᱛᱟᱨᱯᱚᱨ ᱞᱟᱹᱭᱫᱟ ᱚᱱᱚᱬᱦᱮ ᱨᱮ ᱩᱱᱤ ᱨᱮᱭᱟᱜ ᱡᱷᱚᱛᱚ ᱠᱷᱚᱱ ᱡᱟᱹᱛᱤ ᱵᱮᱵᱷᱟᱨ ᱫᱚ ᱦᱩᱭᱩᱜ ᱠᱟᱱᱟ᱾ ᱩᱱᱤ ᱨᱮᱱᱟᱜ ᱡᱟᱦᱟᱸ ᱡᱟᱹᱛᱤ ᱵᱮᱵᱚᱦᱟᱨ ᱫᱚ ᱵᱚᱞᱛᱮ ᱩᱱᱤ ᱡᱟᱦᱟᱸ ᱠᱟᱛᱷᱟ ᱱᱚᱰᱮ, ᱩᱱᱤ ᱫᱚ ᱚᱠᱚᱭ ᱠᱟᱱᱟᱭ, ᱡᱟᱦᱟᱸ ᱫᱚ ᱞᱟᱹᱭᱫᱟᱭ ᱱᱚᱰᱮ ᱚᱠᱚᱭ ᱢᱮᱱᱛᱮ ᱪᱤᱱᱦᱟᱹᱣ ᱥᱮ ᱚᱠᱚᱭ ᱞᱮᱠᱟᱛᱮᱭ ᱞᱟᱹᱭᱮᱫ ᱠᱟᱱᱟᱭ᱾ ᱡᱟᱦᱟᱸ ᱫᱚ ᱱᱚᱰᱮ ᱫᱚ ᱜᱤᱫᱽᱨᱟᱹ ᱠᱟᱱᱟᱭ, ᱜᱟᱛᱮ ᱠᱟᱱᱟᱭ, ᱦᱮᱸ᱾ ᱛᱚ ᱱᱤᱛᱚᱜ ᱢᱤᱫᱴᱟᱝ ᱱᱚᱰᱮ ᱡᱟᱦᱟᱸ ᱫᱚ ᱠᱚᱞᱯᱚᱱᱟᱭ ᱠᱟᱱᱟ, ᱡᱟᱦᱟᱸ ᱫᱚ ᱫᱩᱞᱟᱹᱲᱤᱭᱟᱹ ᱞᱮᱠᱟᱛᱮ ᱚᱱᱚᱬᱦᱮ ᱨᱮ ᱩᱱᱤ ᱫᱚ ᱚᱠᱚᱭ ᱢᱮᱱᱫᱚ ᱫᱩᱞᱟᱹᱲᱤᱭᱟᱹ ᱞᱮᱠᱟᱛᱮ ᱡᱟᱦᱟᱸᱭ ᱠᱚᱞᱯᱚᱱᱟᱭ ᱠᱟᱱᱟᱭ ᱥᱮ ᱩᱱᱤᱭᱟᱜ ᱠᱟᱛᱷᱟᱭ ᱥᱚᱵ ᱡᱟᱦᱟᱸ ᱫᱚ ᱞᱟᱹᱭᱮᱫ ᱠᱟᱱᱟᱭ ᱥᱮ ᱜᱟᱵᱟᱱ ᱫᱟᱭ ᱩᱱᱤ ᱤᱫᱤ ᱠᱟᱛᱮᱫ, ᱦᱮᱸ, ᱟᱭᱢᱟ ᱠᱟᱛᱷᱟ ᱠᱚ, ᱦᱮᱸ ᱥᱮ᱾ ᱛᱚ ᱚᱱᱟ ᱞᱮᱠᱟᱛᱮ ᱩᱱᱤ ᱫᱚ ᱦᱩᱭᱩᱜ ᱠᱟᱱᱟᱭ ᱫᱩᱞᱟᱹᱲᱤᱭᱟᱹ ᱠᱟᱱᱟᱭ᱾ ᱩᱱᱤ ᱢᱮᱱᱫᱚ ᱚᱠᱚᱭ ᱠᱟᱱᱟᱭ, ᱡᱟᱦᱟᱸ ᱫᱚ ᱚᱱᱚᱬᱦᱤᱭᱟᱹ ᱚᱱᱚᱬᱦᱮ ᱞᱟᱭᱤᱱ ᱨᱮ ᱡᱟᱦᱟᱸ ᱛᱷᱟᱨ ᱨᱮ ᱢᱮᱱᱟᱜ ᱠᱟᱫᱟ, ᱡᱮ ᱩᱱᱤ ᱫᱚ ᱚᱠᱚᱭ ᱠᱟᱱᱟᱭ, ᱢᱮᱱᱫᱚ ᱡᱟᱦᱟᱸ ᱫᱚ ᱫᱩᱞᱟᱹᱲᱤᱭᱟᱹ ᱞᱮᱠᱟᱛᱮ ᱱᱚᱰᱮ ᱩᱱᱤ ᱫᱚ ᱥᱚᱫᱚᱨᱮ ᱠᱟᱱᱟ ᱥᱮ ᱞᱟᱹᱭ ᱠᱟᱱᱟᱭ᱾ ᱛᱟᱨᱯᱚᱨᱮ ᱚᱱᱚᱬᱦᱮ ᱨᱮᱭᱟᱜ ᱢᱩᱲ ᱛᱷᱤᱢ ᱫᱚ ᱪᱮᱫ ᱠᱟᱱᱟ? ᱡᱮ ᱵᱷᱤᱲᱠᱟᱹᱣ ᱥᱮ ᱵᱚᱛᱚᱨᱟᱱᱟᱜ ᱥᱮ ᱨᱳᱢᱟᱱᱴᱤᱠ, ᱨᱟᱡᱽᱱᱤᱛᱤ ᱥᱮ ᱥᱟᱹᱨᱤᱭᱟᱱᱟᱜ᱾ ᱡᱟᱦᱟᱸ ᱫᱚ ᱱᱚᱰᱮ ᱫᱚ ᱠᱤᱱᱛᱩ ᱡᱟᱦᱟᱸ ᱫᱚ ᱨᱳᱢᱟᱱᱴᱤᱠ ᱟᱱᱟᱜ ᱡᱟᱦᱟᱸ ᱪᱤᱛᱟᱹᱨ, ᱱᱚᱣᱟ ᱚᱱᱚᱬᱦᱮ ᱛᱟᱞᱟᱛᱮ ᱠᱤᱱᱛᱩ ᱟᱵᱚ ᱪᱤᱠᱟᱹ ᱵᱟᱰᱟᱭ ᱧᱟᱢ ᱫᱟᱲᱮᱭᱟᱜ ᱠᱟᱱᱟ᱾ ᱟᱨ ᱢᱤᱫᱴᱟᱝ ᱫᱩᱞᱟᱹᱲ ᱨᱮᱱᱟᱜ ᱥᱟᱛᱟᱢ ᱥᱮ ᱛᱷᱤᱢ ᱞᱮᱠᱟᱛᱮ ᱡᱟᱦᱟᱸ ᱫᱚ ᱨᱳᱢᱟᱱᱴᱤᱠ ᱨᱮᱱᱟᱜ ᱠᱟᱛᱷᱟ ᱠᱚ ᱛᱟᱦᱮᱱᱟ ᱥᱮ᱾ ᱤᱱᱟᱹ ᱯᱚᱨᱮ ᱡᱟᱦᱟᱸ ᱫᱚ ᱢᱮᱱᱟᱜ ᱟᱠᱟᱫᱟ ᱡᱮ ᱞᱟᱹᱭᱫᱟ ᱚᱱᱚᱬᱦᱮ ᱨᱮ ᱟᱹᱲᱟᱹ ᱡᱟᱦᱟᱸᱭ ᱫᱚ ᱠᱩᱠᱢᱩ ᱨᱮ ᱦᱤᱡᱩᱜ ᱠᱟᱱᱟᱭ, ᱩᱫᱩᱜ ᱮᱫᱟᱭ, ᱦᱮᱸᱥᱮ᱾ ᱵᱚᱛᱚᱨ, ᱢᱚᱱᱮ ᱞᱟᱹᱲᱦᱟᱹᱭ, ᱵᱟᱹᱭᱨᱤ ᱟᱨ ᱵᱟᱹᱲᱤᱡ ᱠᱩᱠᱢᱩ᱾ ᱡᱟᱦᱟᱸ ᱫᱚ ᱡᱮᱦᱮᱛᱩ ᱱᱚᱰᱮ ᱞᱟᱹᱭᱮᱫ ᱠᱟᱱᱟᱭ ᱡᱮ ᱢᱚᱱᱮᱨᱮ ᱡᱟᱦᱟᱸ ᱫᱚ ᱫᱩᱞᱟᱹᱲᱤᱭᱟᱹ ᱢᱚᱱᱮᱨᱮ ᱡᱟᱦᱟᱸ ᱫᱚ ᱪᱤᱠᱟᱹᱜ ᱠᱟᱱᱟ, ᱞᱟᱹᱲᱦᱟᱹᱭ ᱵᱟ ᱫᱚᱱᱫᱚ ᱥᱨᱤᱥᱴᱤᱜ ᱠᱟᱱᱟ, ᱡᱮ ᱩᱱᱤ ᱥᱟᱹᱨᱤ ᱥᱮ ᱱᱟᱥᱮ, ᱡᱮᱦᱮᱛᱩ ᱤᱧ ᱫᱚ ᱥᱩᱫᱷᱩ ᱠᱷᱟᱹᱞᱤ ᱢᱮᱫ ᱛᱮ ᱵᱟᱹᱧ ᱧᱮᱞ ᱧᱟᱢᱮ ᱠᱟᱱᱟ, ᱡᱮ ᱠᱷᱟᱹᱞᱤ ᱦᱤᱡᱩᱜ ᱠᱟᱱᱟᱭ ᱪᱟᱞᱟᱜ ᱠᱟᱱᱟᱭ, ᱩᱠᱩ ᱫᱟᱱᱟᱝ ᱠᱷᱚᱱᱟᱜ ᱜᱮ ᱪᱮᱨᱮᱡᱤᱧ ᱠᱟᱱᱟᱭ, ᱥᱮ ᱩᱱᱤᱭᱟᱜ ᱚᱱᱠᱟᱱᱟᱜ ᱨᱚᱲ ᱞᱟᱸᱫᱟ ᱠᱤᱱᱛᱩᱧ ᱟᱸᱡᱚᱢᱮᱫ ᱠᱟᱱᱟ, ᱠᱤᱱᱛᱩ ᱡᱟᱦᱟᱸ ᱫᱚ ᱤᱧ ᱫᱚ ᱩᱱᱤ ᱢᱮᱫ ᱛᱮᱫᱚ ᱠᱤᱱᱛᱩ ᱵᱟᱝ ᱤᱧ ᱧᱮᱞ ᱧᱟᱢᱮ ᱠᱟᱱᱟ᱾ ᱡᱮ ᱩᱱᱤᱭᱟᱜ ᱡᱟᱦᱟᱸ ᱦᱚᱛᱮᱡ ᱛᱮ ᱡᱟᱦᱟᱸ ᱫᱚ ᱟᱭᱟᱜ ᱫᱩᱞᱟᱹᱲᱤᱭᱟᱜ ᱢᱚᱱᱮᱨᱮ ᱢᱤᱫᱴᱟᱝ ᱫᱚᱱᱫᱚ ᱥᱮ ᱞᱟᱹᱲᱦᱟᱹᱭ, ᱢᱟᱱᱮ ᱡᱩᱫᱽᱫᱷᱚᱜ ᱠᱟᱱᱟ ᱟᱭᱟᱜ ᱢᱚᱱᱮᱨᱮ, ᱦᱮᱸ᱾ ᱛᱚ ᱚᱱᱟ ᱜᱮ ᱞᱟᱹᱭᱫᱟᱭ ᱡᱮ ᱢᱚᱱᱮ ᱨᱮᱱᱟᱜ ᱡᱟᱦᱟᱸ ᱞᱟᱹᱲᱦᱟᱹᱭ ᱥᱮ ᱱᱚᱣᱟ ᱩᱱᱤ ᱥᱟᱶᱛᱮ ᱥᱩᱯᱨᱩᱛᱚᱜ ᱟᱭ ᱥᱮ ᱩᱱᱤ ᱴᱷᱮᱱ ᱟᱭᱟᱜ ᱢᱚᱱᱮ, ᱦᱮᱸ, ᱩᱱᱤ ᱥᱟᱶᱛᱮ ᱢᱚᱱᱮ ᱥᱤᱠᱲᱤ, ᱢᱟᱱᱮ ᱫᱩᱞᱟᱹᱲ ᱥᱤᱠᱲᱤ ᱛᱚᱯᱚᱞᱟᱭ ᱥᱮ ᱵᱟᱭ ᱛᱚᱯᱚᱞᱟ, ᱡᱮ ᱢᱤᱫᱴᱟᱝ ᱱᱚᱰᱮ ᱡᱟᱦᱟᱸ ᱫᱚ ᱢᱤᱫᱴᱟᱝ ᱡᱮ ᱪᱤᱠᱟᱹᱜ ᱠᱟᱱᱟ, ᱡᱮ ᱡᱟᱦᱟᱸ ᱫᱚ ᱟᱡ ᱵᱟᱭ ᱴᱷᱤᱠᱟᱹ ᱫᱟᱲᱮᱭᱟᱜ ᱠᱟᱱᱟ, ᱦᱮᱸ ᱥᱮ᱾ ᱛᱚ ᱚᱱᱟ ᱞᱮᱠᱟᱛᱮ ᱱᱚᱣᱟ ᱢᱚᱴᱟᱢᱩᱴᱤ ᱡᱟᱦᱟᱸ ᱫᱚ 19 ᱜᱚᱴᱟᱝ ᱠᱩᱠᱞᱤ ᱵᱚᱱ ᱧᱮᱞ ᱠᱮᱫᱟ᱾ ᱛᱚ ᱚᱱᱚᱬᱦᱮ ᱠᱷᱚᱱᱟᱜ ᱫᱚ ᱢᱚᱴᱟᱢᱩᱴᱤ ᱱᱩᱱᱟᱹᱜ ᱠᱟᱛᱮ ᱜᱮ ᱡᱟᱦᱟᱸ ᱢᱮᱱᱟᱜ ᱟᱠᱟᱫᱟ᱾ ᱛᱚ ᱚᱱᱠᱟᱱᱟᱜ ᱚᱱᱚᱬᱦᱮ ᱠᱚᱜᱮ, ᱦᱮᱸ, ᱡᱟᱦᱟᱸ ᱫᱚ ᱛᱤᱨᱭᱳ ᱛᱮᱛᱟᱝ ᱛᱤᱱᱟᱹᱜ ᱚᱱᱚᱬᱦᱮ ᱢᱮᱱᱟᱜᱼᱟ, ᱯᱩᱱᱭᱟ ᱥᱮ ᱢᱚᱬᱮ ᱜᱚᱴᱟᱝ᱾ ᱛᱚ ᱥᱟᱱᱟᱢ ᱠᱚ ᱞᱟᱹᱜᱤᱫ ᱛᱮᱜᱮ ᱡᱮ JSSC ᱮᱵᱚᱝ WBSSC ᱡᱟᱦᱟᱸ ᱦᱩᱭᱩᱜᱼᱟ ᱵᱤᱱᱤᱰ, ᱚᱱᱟ ᱫᱚ ᱠᱤᱱᱛᱩ ᱱᱚᱣᱟ ᱛᱤᱨᱭᱳ ᱛᱮᱛᱟᱝ ᱚᱱᱚᱬᱦᱮ ᱯᱩᱛᱷᱤ ᱢᱮᱱᱟᱜ ᱟᱠᱟᱫᱟ᱾ ᱛᱚ ᱚᱱᱟᱛᱤᱧ ᱞᱟᱹᱭᱟ, ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱠᱟᱱ ᱜᱮᱭᱟ ᱯᱮ, ᱦᱮᱸ, ᱛᱚ ᱥᱟᱵᱥᱠᱨᱟᱭᱤᱵ ᱫᱚᱦᱚ ᱠᱟᱜ ᱯᱮ ᱟᱨ ᱟᱯᱮ ᱨᱮᱱ ᱜᱟᱛᱮ ᱠᱚ ᱥᱮᱭᱟᱨ ᱠᱟᱛᱮ ᱥᱟᱵᱥᱠᱨᱟᱭᱤᱵ, ᱦᱮᱸ ᱥᱮ᱾ ᱛᱚ ᱟᱯᱮ ᱠᱚᱣᱟᱜ ᱜᱚᱲᱚ ᱥᱚᱯᱚᱦᱚᱫ, ᱡᱮᱦᱮᱛᱩ ᱟᱯᱮ ᱡᱟᱦᱟᱸᱭ ᱠᱚ ᱮᱠᱷᱚᱱᱳ ᱟᱞᱮᱭᱟᱜ ᱠᱳᱨᱥ ᱨᱮ ᱵᱟᱯᱮ ᱡᱚᱭᱮᱱ ᱫᱟᱲᱮ ᱠᱟᱣᱫᱟ, ᱩᱱᱠᱩ ᱞᱟᱹᱜᱤᱫ ᱫᱚ ᱠᱤᱪᱷᱩ ᱨᱮᱦᱚᱸ ᱡᱟᱦᱟᱸ ᱫᱚ ᱱᱚᱣᱟ ᱤᱭᱩᱴᱩᱵᱽ ᱯᱟᱦᱴᱟ ᱠᱷᱚᱱ ᱜᱚᱲᱚ ᱥᱚᱯᱚᱦᱚᱫ ᱯᱮ ᱧᱟᱢᱟ᱾ ᱦᱮᱸ, ᱛᱚ ᱚᱱᱠᱟᱱᱟᱜ ᱵᱷᱤᱰᱤᱭᱳ ᱠᱚ ᱟᱯᱮ ᱞᱟᱹᱜᱤᱫ ᱛᱮ ᱟᱯᱞᱳᱰ ᱦᱩᱭᱩᱜᱼᱟ ᱟᱨ ᱞᱟᱭᱤᱵᱷ ᱠᱞᱟᱥ ᱦᱚᱸ ᱨᱮ ᱟᱞᱳᱪᱚᱱᱟ ᱦᱩᱭᱩᱜᱼᱟ ᱥᱮ ᱜᱟᱞᱢᱟᱨᱟᱣ ᱦᱩᱭᱩᱜᱼᱟ ᱱᱚᱣᱟ ᱥᱟᱛᱟᱢ ᱤᱫᱤ ᱠᱟᱛᱮᱫ᱾ ᱢᱟ ᱮᱱᱠᱷᱟᱱ ᱛᱮᱦᱮᱧᱟᱜ ᱞᱟᱭᱤᱵᱷ ᱠᱞᱟᱥ ᱫᱚ ᱱᱚᱰᱮ ᱜᱤᱧ ᱢᱩᱪᱟᱹᱫ ᱮᱫᱟ᱾ ᱛᱚ ᱱᱚᱝᱠᱟ ᱜᱮ ᱟᱨᱚ ᱜᱟᱯᱟ ᱥᱮᱛᱟᱜ ᱡᱟᱦᱟᱸ ᱫᱚ 8ᱴᱟ ᱠᱷᱚᱱᱟᱜ ᱜᱮ ᱟᱨ ᱡᱩᱫᱤ ᱠᱳᱱᱳ ᱠᱟᱨᱚᱱ ᱦᱚᱭᱛᱳ ᱠᱳᱱᱳ ᱥᱚᱢᱚᱥᱥᱟ ᱛᱟᱦᱮᱱᱟ ᱡᱮ ᱚᱱᱟ ᱫᱚ ᱵᱷᱤᱰᱤᱭᱳ ᱟᱯᱞᱳᱰ ᱦᱩᱭᱩᱜᱼᱟ, ᱦᱮᱸ, ᱛᱚ ᱞᱮᱛᱟᱲ ᱜᱮ ᱛᱟᱦᱮᱱᱟ, ᱦᱮᱸ ᱥᱮ᱾